ᱠᱚᱢᱮᱱᱴ ᱜᱚᱫ ᱛᱟᱵᱚᱱ ᱯᱮ, ᱩᱥᱟᱹᱨᱟ ᱩᱥᱟᱹᱨᱟ ᱛᱮᱜᱮ ᱫᱤᱫᱤ ᱠᱚᱢᱮᱱᱴ ᱛᱟᱵᱚᱱ ᱯᱮ᱾ ᱟᱭᱢᱟ ᱫᱤᱱ ᱯᱚᱨ, ᱢᱟᱱᱮ ᱟᱭᱢᱟ ᱫᱤᱱ ᱵᱟᱫᱮ ᱞᱟᱭᱤᱵᱷ ᱨᱮ ᱦᱮᱡ ᱦᱩᱭ ᱠᱟᱱᱟ᱾ ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ? ᱡᱚᱞᱫᱤ ᱡᱚᱞᱫᱤ ᱠᱚᱢᱮᱱᱴ ᱜᱚᱫ ᱛᱟᱵᱚᱱ ᱯᱮ᱾ ᱟᱨ ᱛᱤᱦᱤᱧ ᱫᱚ ᱚᱲᱟᱜ ᱨᱮᱜᱮ ᱦᱮᱱᱟᱜ ᱟᱠᱟᱫ ᱞᱮᱭᱟ, ᱭᱟ ᱠᱟᱹᱢᱤ ᱵᱮᱥᱛᱚ᱾ ᱚᱱᱟᱛᱮ ᱥᱮᱨᱚᱠᱚᱢ ᱞᱟᱭᱤᱵᱷ ᱨᱮ ᱵᱟᱹᱞᱤᱧ ᱦᱮᱡ ᱫᱟᱲᱮᱭᱟᱜ ᱠᱟᱱᱟ᱾ ᱟᱨ ᱡᱚᱞᱫᱤ ᱡᱚᱞᱫᱤ ᱠᱚᱢᱮᱱᱴ ᱛᱟᱵᱚᱱ ᱯᱮ, ᱪᱮᱫ ᱞᱮᱠᱟ ᱦᱮᱱᱟᱜ ᱟᱠᱟᱫ ᱯᱮᱭᱟ? ᱠᱚᱢᱮᱱᱴ ᱨᱮ ᱞᱟᱹᱭ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱟᱭᱢᱟ ᱫᱤᱱ ᱯᱚᱨ ᱟᱯᱮ ᱥᱟᱛᱮ ᱜᱚᱞᱯᱷᱚ ᱵᱟᱝ ᱦᱩᱭ ᱠᱟᱱᱟ᱾ ᱡᱚᱞᱫᱤ ᱡᱚᱞᱫᱤ ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱚᱲᱟᱜ ᱠᱚᱨᱮ ᱪᱮᱫ ᱞᱮᱠᱟ ᱦᱮᱱᱟᱜ ᱟᱠᱟᱫ ᱠᱚᱣᱟ? ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ ᱛᱮ᱾ ᱪᱮᱫ ᱢᱮᱱᱫᱟ? ᱪᱮᱫ ᱢᱮᱱ ᱠᱮᱫᱟ? ᱪᱮᱫ ᱦᱚᱸ ᱵᱟᱹᱧ ᱢᱮᱱ ᱠᱟᱫᱟ᱾ ᱵᱟᱹᱦᱩ ᱢᱮᱱ ᱠᱮᱫᱟ? ᱪᱤᱞᱤᱭᱟ ᱵᱟᱹᱦᱩ? ᱟᱨ ᱵᱟᱹᱦᱩ᱾ ᱟᱨ ᱞᱚᱜᱚᱱ ᱞᱚᱜᱚᱱ ᱛᱮ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ᱾ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ? ᱠᱚᱢᱮᱱᱴ ᱨᱮ ᱞᱟᱹᱭ ᱛᱟᱵᱚᱱ ᱯᱮ ᱡᱚᱞᱫᱤ ᱡᱚᱞᱫᱤ᱾ ᱩᱲᱤᱭᱟ ᱵᱟᱹᱲᱤᱭᱟ᱾ ᱠᱩᱲᱤᱭᱟ ᱵᱟᱹᱲᱤᱭᱟ᱾ ᱠᱩᱲᱤᱭᱟ ᱵᱟᱹᱲᱤᱭᱟ᱾ ᱦᱟᱯᱳᱭ ᱠᱩᱲᱤᱭᱟ ᱵᱟᱹᱲᱤᱭᱟ᱾ ᱟᱨ ᱛᱤᱦᱤᱧ ᱫᱚ ᱟᱯᱮ ᱥᱟᱛᱮ ᱜᱚᱞᱯᱚ ᱞᱟᱹᱜᱤᱫ ᱞᱤᱧ ᱫᱩᱲᱩᱵ ᱠᱟᱱᱟ, ᱜᱟᱞᱢᱟᱨᱟᱣ ᱞᱟᱹᱜᱤᱫ ᱤᱧ ᱫᱩᱲᱩᱵ ᱟᱠᱟᱱᱟ᱾ ᱠᱚᱢᱮᱱᱴ ᱜᱚᱫ ᱛᱟᱵᱚᱱ ᱯᱮ ᱡᱚᱞᱫᱤ ᱡᱚᱞᱫᱤ᱾ ᱵᱷᱟᱭ ᱠᱚ ᱤᱫᱤ ᱠᱮᱫᱮᱭᱟ᱾ ᱵᱷᱟᱭ ᱠᱚ ᱤᱫᱤ ᱠᱮᱫᱮᱭᱟ᱾ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱟᱯᱮ ᱥᱮᱫ ᱪᱮᱫ ᱞᱮᱠᱟ, ᱨᱮᱭᱟᱲ ᱠᱟᱱᱟ ᱥᱮ ᱵᱟᱝ? ᱠᱚᱢᱮᱱᱴ ᱨᱮ ᱞᱟᱹᱭ ᱛᱟᱵᱚᱱ ᱯᱮ᱾ ᱤᱧ ᱦᱚᱸ ᱠᱟᱹᱴᱤᱡ ᱫᱟᱠᱟᱧ ᱡᱚᱢ ᱠᱟᱜ ᱜᱮ᱾ ᱠᱟᱹᱴᱤᱡ ᱫᱟᱠᱟᱧ ᱡᱚᱢ ᱠᱟᱜ ᱜᱮ᱾ ᱟᱯᱮ ᱨᱮᱱ ᱫᱟᱫᱟ ᱫᱚ ᱧᱮᱞᱮ ᱯᱮ, ᱦᱚᱨ ᱦᱟᱱᱛᱮ ᱫᱟᱠᱟᱭ ᱡᱚᱢ ᱫᱟᱭ᱾ ᱩᱱᱤ ᱧᱮᱞᱮ ᱯᱮ, ᱩᱱᱤ ᱪᱮᱫ ᱞᱮᱠᱟ ᱫᱟᱠᱟᱭ ᱡᱚᱢ ᱫᱟᱭ, ᱧᱮᱞᱮ ᱯᱮ᱾ ᱵᱟᱹᱴᱤ ᱨᱮ ᱫᱟᱠᱟᱭ ᱡᱚᱢ ᱫᱟᱭ᱾ ᱟᱨ ᱨᱮᱭᱟᱲ ᱠᱟᱱᱟ ᱟᱹᱰᱤ ᱡᱟᱹᱥᱛᱤ ᱜᱮ᱾ ᱚᱱᱟᱛᱮ ᱱᱤᱛᱚᱜ ᱫᱚ ᱵᱟᱹᱴᱤ ᱨᱮ ᱫᱟᱠᱟᱭ ᱡᱚᱢ ᱫᱟᱭ᱾ ᱟᱨ ᱠᱚᱢᱮᱱᱴ ᱜᱚᱫ ᱛᱟᱵᱚᱱ ᱯᱮ ᱡᱚᱞᱫᱤ ᱡᱚᱞᱫᱤ, ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱤᱧ ᱦᱚᱸ ᱫᱟᱠᱟᱧ ᱡᱚᱢ ᱛᱟᱵᱚᱱᱟ᱾ 2ᱴᱟ ᱜᱟᱱ ᱵᱟᱡᱟᱣ ᱮᱱᱟ, ᱡᱟᱹᱥᱛᱤ ᱜᱮ ᱨᱮᱸᱜᱮᱡ ᱤᱧ ᱠᱟᱱᱟ᱾ ᱮᱭ! ᱵᱟᱵᱩ, ᱮ ᱵᱟᱵᱩ, ᱵᱟᱵᱩ ᱨᱮ, ᱟᱢ ᱫᱚ ᱠᱟᱹᱴᱤᱡ ᱠᱟᱱᱟ, ᱢᱩᱱᱩ᱾ ᱦᱤᱡᱩᱜ ᱢᱮ ᱱᱟ, ᱫᱚᱞ ᱜᱮ ᱫᱟᱜ ᱜᱮ᱾ ᱟᱢ ᱫᱚ ᱮ ᱠᱚᱡᱚᱭ ᱫᱟ ᱠᱷᱟᱹᱞᱤ, ᱮ ᱠᱚᱡᱚ ᱠᱚᱡᱚ, ᱮ ᱠᱷᱟᱹᱞᱤ ᱱᱟ, ᱤᱝᱜᱮ, ᱤᱝᱜᱮ, ᱤᱝᱜᱮ᱾ ᱤᱧ ᱫᱟᱠᱟᱧ ᱡᱚᱢ ᱞᱮᱜᱮ ᱜᱟᱛᱮ ᱠᱚ᱾ ᱤᱧ ᱦᱚᱸ ᱫᱟᱠᱟᱧ ᱞᱩ ᱟᱹᱜᱩ ᱟᱠᱟᱫ ᱛᱟᱵᱚᱱᱟ ᱜᱟᱛᱮ ᱠᱚ, ᱧᱮᱞ ᱯᱮ᱾ ᱱᱤᱭᱟᱹ ᱫᱚ ᱦᱩᱭᱩᱜ ᱠᱟᱱᱟ, ᱧᱮᱞ ᱵᱟᱲᱟ ᱟᱠᱟᱫ ᱜᱮᱭᱟ ᱯᱮ ᱛᱚ, ᱱᱤᱭᱟᱹ ᱯᱮ ᱡᱚᱢ ᱵᱟᱲᱟ ᱟᱠᱟᱫ ᱜᱮᱭᱟ᱾ ᱱᱤᱭᱟᱹ ᱫᱚ ᱦᱩᱭᱩᱜ ᱠᱟᱱᱟ ᱵᱚᱢᱵᱤ ᱦᱟᱹᱠᱩ, ᱢᱟᱱᱮ ᱵᱚᱢᱵᱤ ᱡᱤᱞ᱾ ᱵᱚᱢᱵᱤ ᱡᱤᱞ ᱞᱮ ᱩᱛᱩ ᱟᱠᱟᱫᱼᱟ, ᱵᱚᱢᱵᱤ ᱦᱟᱹᱠᱩ᱾ ᱵᱚᱢᱵᱤ ᱦᱟᱹᱠᱩ ᱥᱟᱶ ᱫᱟᱠᱟᱧ ᱡᱚᱢ ᱮᱫᱟ᱾ ᱦᱮᱸ, ᱟᱭᱢᱟ ᱫᱤᱱ ᱯᱚᱨ ᱵᱚᱢᱵᱤ ᱦᱟᱹᱠᱩ ᱡᱤᱞ ᱵᱟᱹᱧ ᱡᱚᱢ ᱠᱟᱜᱼᱟ, ᱡᱮ ᱛᱮᱦᱮᱧᱤᱧ ᱡᱚᱢ ᱮᱫᱟ᱾ ᱟᱹᱰᱤ ᱪᱮᱦᱨᱟ ᱥᱤᱵᱤᱞ ᱠᱟᱱᱟ᱾ ᱟᱨ ᱚᱠᱚᱭ ᱯᱮ ᱠᱩᱥᱤᱭᱟᱜ ᱠᱟᱱᱟ ᱵᱚᱢᱵᱤ ᱦᱟᱹᱠᱩ ᱡᱤᱞ, ᱠᱚᱢᱮᱱᱴ ᱜᱚᱫ ᱛᱟᱵᱚᱱ ᱯᱮ᱾ ᱦᱟᱭ᱾ ᱫᱟᱠᱟᱧ ᱡᱚᱢᱮᱫ ᱠᱟᱱ ᱛᱟᱵᱚᱱᱟ᱾ ᱦᱮᱸ, ᱫᱟᱠᱟ ᱡᱚᱢ ᱠᱟᱛᱮ ᱨᱚᱲ ᱟᱯᱮᱭᱟ᱾ ᱨᱚᱲ ᱠᱚᱢ ᱥᱮ᱾ ᱨᱚᱲ ᱠᱚ᱾ ᱠᱚᱞᱟᱨ ᱜᱳ ᱢᱟᱭᱤᱱᱥ᱾ ᱦᱮᱞᱳ ᱵᱷᱟᱵᱤ᱾ ᱦᱮᱞᱳ᱾ ᱨᱚᱲ ᱠᱚ᱾ ᱠᱚᱢᱮᱱᱴ ᱜᱚᱫ ᱛᱟᱵᱚᱱ ᱯᱮ ᱡᱚᱞᱫᱤ ᱡᱚᱞᱫᱤ, ᱩᱥᱟᱹᱨᱟ ᱩᱥᱟᱹᱨᱟ ᱛᱮ᱾ ᱱᱚᱣᱟ ᱫᱟᱠᱟ ᱢᱤᱫ ᱵᱮᱞᱟ ᱜᱮ ᱢᱚᱡᱽ ᱥᱤᱵᱤᱞ ᱠᱟᱱᱟ, ᱛᱟᱨ ᱛᱤᱠᱤᱱ ᱵᱮᱞᱟ ᱟᱨ ᱵᱟᱝ ᱥᱤᱵᱤᱞ ᱠᱟᱱᱟ᱾ ᱡᱩᱫᱟᱹ ᱜᱮ ᱟᱹᱭᱠᱟᱹᱜ ᱠᱟᱱᱟ᱾ 9 ᱢᱤᱱᱤᱴ᱾ ᱠᱚᱢᱮᱱᱴ ᱠᱚ ᱛᱟᱵᱚᱱ ᱯᱮ ᱩᱥᱟᱹᱨᱟ ᱩᱥᱟᱹᱨᱟ ᱛᱮ᱾ ᱤᱧ ᱫᱟᱠᱟᱧ ᱡᱚᱢᱮᱫ ᱠᱟᱱ ᱛᱟᱵᱚᱱᱟ᱾ ᱟᱨ ᱱᱤᱭᱟᱹ ᱫᱚ ᱦᱩᱭᱩᱜ ᱠᱟᱱᱟ ᱵᱩᱢᱵᱤ ᱦᱟᱹᱠᱩ ᱡᱤᱞ᱾ ᱠᱚᱢᱮᱱᱴ ᱠᱚ ᱛᱟᱵᱚᱱ ᱯᱮ᱾ ᱚᱠᱚᱭ ᱠᱚᱯᱮ ᱠᱩᱥᱤᱭᱟᱜ ᱛᱟᱵᱚᱱᱟ, ᱠᱚᱢᱮᱱᱴ ᱠᱚ ᱛᱟᱵᱚᱱ ᱯᱮ᱾ ᱫᱚᱦᱚ᱾ ᱚᱞ ᱚᱸᱰᱮ᱾ ᱛᱤᱱᱟᱹᱜ ᱵᱟᱡᱟᱜᱼᱟ? 3ᱴᱟ 1:30 ᱵᱟᱡᱟᱜ ᱱᱟ ᱥᱮ? 2:30᱾ ᱵᱩᱡᱷᱟᱹᱣ ᱠᱮᱫᱟᱢ? ᱴᱷᱤᱠ ᱨᱮ᱾ ᱟᱵᱟᱨ ᱠᱚ ᱦᱤᱡᱩᱜᱼᱟ᱾ ᱟᱨ ᱵᱷᱟᱭ ᱠᱚ ᱤᱫᱤᱭ ᱛᱟᱢᱟ, ᱵᱷᱟᱭ᱾ ᱵᱷᱟᱭ ᱠᱚ ᱤᱫᱤᱭᱟ, ᱦᱮᱸ? ᱵᱷᱟᱭ ᱠᱚ ᱤᱫᱤᱭ ᱛᱟᱯᱮᱭᱟ, ᱵᱷᱟᱭ᱾ ᱵᱷᱟᱭ ᱠᱚ ᱤᱫᱤᱭᱟ, ᱵᱷᱟᱭ, ᱵᱷᱟᱭ, ᱵᱷᱟᱭ᱾ ᱠᱚᱞᱟ ᱜᱚᱭ ᱤᱫᱤᱭᱟ, ᱠᱚᱞᱟ᱾ ᱠᱚᱢᱮᱱᱴ ᱜᱚᱫ ᱛᱟᱵᱚᱱ ᱯᱮ ᱡᱚᱞᱫᱤ ᱡᱚᱞᱫᱤ᱾ ᱵᱟᱨᱦᱮ ᱨᱮ ᱜᱮᱲᱮ ᱥᱤᱛᱩᱝ᱾ ᱡᱟᱲᱟᱢ ᱫᱚ ᱵᱟᱭ ᱛᱚᱜᱚᱡ ᱫᱟᱲᱮᱭᱟᱜᱼᱟ, ᱚᱱᱟ ᱟᱵᱟᱨ ᱡᱚᱡᱚᱢ ᱞᱟᱜᱟᱣ ᱠᱟᱱᱟ᱾ ᱠᱤ ᱡᱟᱹᱱᱤ᱾ ᱵᱩᱸᱫᱤᱭᱟ ᱠᱚ ᱨᱮᱭᱟᱜ ᱡᱟᱝ ᱪᱮᱫ ᱠᱟᱧ ᱡᱚᱢ ᱫᱟ᱾ ᱢᱟᱞᱦᱟᱱ ᱠᱷᱟᱡ ᱫᱚ ᱵᱟᱵᱮᱱ ᱡᱚᱢᱟ, ᱟᱫᱚ ᱪᱮᱫᱟᱜ ᱵᱮᱱ ᱡᱚᱢ? ᱢᱟᱞᱦᱟᱱ ᱵᱷᱟᱡᱟ ᱵᱟᱵᱮᱱ ᱡᱚᱢᱟ, ᱟᱫᱚ ᱪᱮᱫᱟᱜ ᱵᱮᱱ ᱦᱟᱛᱟᱣ? ᱤᱧ ᱵᱟᱹᱧ ᱦᱟᱛᱟᱣ ᱠᱮᱭᱟ ᱮᱠᱮᱱ᱾ ᱦᱟᱛᱟᱣ ᱠᱷᱟᱡ ᱫᱚ ᱜᱤᱰᱤ ᱠᱟᱜᱼᱟᱭ ᱵᱟᱥ᱾ ᱱᱚᱸᱰᱮ ᱠᱷᱚᱱ ᱪᱟᱨᱡᱽ ᱦᱚᱸ ᱵᱟᱝ ᱪᱟᱨᱡᱚᱜ ᱠᱟᱱᱟ᱾ ᱱᱚᱸᱰᱮ ᱪᱟᱨᱡᱽ ᱞᱮᱱᱠᱷᱟᱱ ᱡᱟᱜᱮ ᱴᱷᱤᱠ ᱦᱩᱭ ᱠᱚᱜᱼᱟ᱾ ᱪᱮᱫ ᱠᱚ ᱧᱮᱞᱚᱜ ᱠᱟᱱᱟ? ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱥᱟᱨᱦᱟᱣ, ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ᱾ ᱟᱨ ᱪᱮᱫ ᱠᱟ ᱢᱮᱱᱟᱜ ᱯᱮᱭᱟ, ᱠᱚᱢᱮᱱᱴ ᱞᱟᱹᱭ ᱛᱟᱵᱚᱱ ᱯᱮ᱾ ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ? ᱟᱭᱢᱟ ᱫᱤᱱ ᱞᱟᱭᱤᱵᱷ ᱨᱮ ᱵᱟᱝ ᱦᱮᱡ ᱦᱩᱭ ᱠᱟᱱ ᱛᱟᱦᱮᱱᱟ᱾ ᱛᱟᱨ ᱚᱠᱛᱚ ᱵᱟᱝ ᱧᱟᱢᱚᱜ ᱠᱟᱱ ᱛᱟᱦᱮᱱᱟ, ᱟᱫᱚ ᱞᱟᱭᱤᱵᱷ ᱨᱮ ᱵᱟᱝ ᱦᱤᱡᱩᱜ ᱵᱟᱝ ᱦᱩᱭᱩᱜ ᱠᱟᱱ ᱛᱟᱦᱮᱱᱟ, ᱞᱟᱭᱤᱵᱷ ᱨᱮ ᱵᱟᱝ ᱦᱮᱡ ᱦᱩᱭᱩᱜ ᱠᱟᱱ ᱛᱟᱦᱮᱸ ᱵᱚᱞᱮ᱾ ᱟᱨ ᱛᱮᱦᱮᱧ ᱫᱚ ᱛᱷᱚᱲᱟ ᱜᱟᱱ ᱚᱠᱛᱚ ᱧᱟᱢ ᱠᱟᱱᱟ᱾ ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱡᱚᱞᱫᱤ ᱡᱚᱞᱫᱤ᱾ ᱩᱥᱟᱹᱨᱟ ᱩᱥᱟᱹᱨᱟ ᱛᱮ ᱡᱚᱭᱮᱱ ᱜᱚᱫ ᱛᱟᱵᱚᱱ ᱯᱮ᱾ ᱟᱭᱢᱟ ᱫᱤᱱ ᱯᱚᱨ ᱞᱟᱭᱤᱵᱷ ᱨᱮ ᱦᱮᱡ ᱦᱩᱭ ᱠᱟᱱᱟ ᱟᱯᱮ ᱥᱟᱛᱮ ᱜᱚᱞᱯᱚ ᱞᱟᱹᱜᱤᱫ᱾ ᱟᱨ ᱠᱚᱢᱮᱱᱴ ᱜᱚᱫ ᱛᱟᱵᱚᱱ ᱯᱮ ᱡᱚᱞᱫᱤ ᱡᱚᱞᱫᱤ ᱩᱥᱟᱹᱨᱟ ᱩᱥᱟᱹᱨᱟ ᱛᱮ᱾ ᱟᱨ ᱪᱮᱫ ᱠᱚᱯᱮ ᱪᱤᱠᱟ ᱵᱟᱲᱟᱭᱮᱫ ᱠᱟᱱ ᱛᱟᱵᱚᱱᱟ, ᱠᱚᱢᱮᱱᱴ ᱜᱚᱫ ᱛᱟᱵᱚᱱ ᱯᱮ ᱡᱚᱞᱫᱤ ᱡᱚᱞᱫᱤ᱾ ᱫᱟᱠᱟ ᱡᱚᱢ ᱩᱥᱟᱹᱨᱟ ᱩᱥᱟᱹᱨᱟ ᱛᱮ᱾ ᱟᱯᱮ ᱥᱟᱛᱮ ᱞᱟᱭᱤᱵᱷ ᱨᱮ ᱦᱮᱡ ᱞᱟᱹᱜᱤᱫ ᱫᱟᱠᱟ ᱡᱚᱢ ᱪᱟᱵᱟ ᱠᱮᱫᱟᱹᱧ᱾ ᱟᱨ ᱡᱚᱞᱫᱤ ᱡᱚᱞᱫᱤ ᱠᱚᱢᱮᱱᱴ ᱛᱟᱵᱚᱱ ᱯᱮ ᱵᱟᱹᱵᱩ ᱦᱮᱡ ᱞᱟᱹᱜᱤᱫ᱾ ᱦᱮᱡ ᱞᱮᱱ ᱜᱮ᱾ ᱛᱚ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟ ᱠᱟᱱ ᱛᱟᱵᱚᱱᱟ? ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ, ᱟᱨ ᱩᱥᱟᱹᱨᱟ ᱛᱮ ᱡᱚᱭᱮᱱ ᱜᱚᱫ ᱛᱟᱵᱚᱱ ᱯᱮ᱾ ᱪᱮᱫ ᱞᱮᱠᱟ ᱢᱮᱱᱟᱜ ᱯᱮᱭᱟ? ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱟᱨ ᱦᱩᱭᱱᱟ ᱵᱟᱨ ᱯᱮ ᱫᱤᱱ ᱡᱮᱴᱟ ᱞᱟᱭᱤᱵᱷ ᱨᱮ ᱵᱟᱝ ᱦᱮᱡ ᱦᱩᱭ ᱠᱟᱱ ᱛᱟᱦᱮᱱᱟ, ᱛᱚ ᱛᱤᱦᱤᱧ ᱠᱷᱚᱱ ᱟᱵᱟᱨ ᱥᱴᱟᱨᱴ ᱠᱟᱜᱼᱟ ᱞᱤᱧ ᱞᱟᱭᱤᱵᱷ ᱨᱮ ᱦᱤᱡᱩᱜ ᱨᱮᱱᱟᱜ᱾ ᱟᱨ ᱞᱟᱭᱤᱵᱷ ᱨᱮ ᱦᱤᱡᱩᱜ ᱨᱮᱱᱟᱜ ᱴᱟᱭᱤᱢᱤᱝ ᱛᱟᱦᱮᱸ ᱠᱟᱱ ᱛᱟᱹᱞᱤᱧᱟ ᱟᱫᱚ ᱧᱤᱫᱟᱹ ᱵᱟᱝᱠᱷᱟᱱ ᱥᱮᱛᱟᱜ ᱵᱮᱞᱟ᱾ ᱛᱚ ᱛᱤᱦᱤᱧ ᱫᱚ ᱫᱤᱱ ᱵᱮᱞᱟ ᱠᱷᱚᱱ ᱜᱮᱞᱤᱧ ᱮᱦᱚᱵ ᱠᱮᱫᱟ᱾ ᱥᱮᱛᱟᱜ ᱵᱮᱞᱟ ᱚᱠᱛᱚ ᱵᱟᱝ ᱧᱟᱢᱚᱜ ᱠᱟᱱᱟ, ᱟᱨ ᱧᱤᱫᱟᱹ ᱦᱚᱸ ᱠᱟᱹᱢᱤ ᱠᱚ ᱦᱮᱡ ᱠᱟᱛᱮ ᱢᱟᱱᱮ ᱠᱷᱟᱹᱞᱤ ᱫᱩᱫᱽᱲᱩᱢ ᱠᱟᱱᱟ, ᱚᱱᱟᱛᱮ ᱵᱟᱹᱞᱤᱧ ᱵᱮᱱᱟᱣᱮᱫ ᱠᱟᱱ ᱛᱟᱦᱮᱱᱟ, ᱡᱟᱹᱯᱤᱫ ᱦᱤᱡᱩᱜ ᱠᱟᱱ ᱛᱟᱦᱮᱱᱟ, ᱚᱱᱟᱛᱮ ᱵᱟᱹᱞᱤᱧ ᱵᱮᱱᱟᱣ ᱫᱟᱲᱮ ᱠᱟᱜᱼᱟ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱡᱟᱦᱟᱸᱭ ᱠᱚᱯᱮ ᱱᱟᱣᱟ ᱜᱮ ᱛᱟᱵᱚᱱᱟ ᱟᱹᱞᱤᱧᱟᱜ ᱪᱮᱱᱮᱞ, ᱛᱚ ᱞᱟᱭᱤᱠ ᱜᱚᱫ ᱛᱟᱵᱚᱱ ᱯᱮ ᱩᱥᱟᱹᱨᱟ ᱛᱮ᱾ ᱦᱮᱸ, ᱢᱟᱥᱮ ᱫᱩᱲᱩᱵ᱾ ᱦᱮᱸ, ᱠᱚᱢᱮᱱᱴ ᱛᱟᱵᱚᱱ ᱯᱮ, ᱩᱥᱟᱹᱨᱟ ᱩᱥᱟᱹᱨᱟ ᱛᱮ ᱠᱚᱢᱮᱱᱴ ᱛᱟᱵᱚᱱ ᱯᱮ᱾ ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱠᱚᱢᱮᱱᱴ ᱨᱮ ᱞᱟᱹᱭ ᱜᱚᱫ ᱛᱟᱵᱚᱱ ᱯᱮ, ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ? ᱟᱨ ᱟᱞᱮ ᱥᱮᱫ ᱫᱚ ᱛᱷᱚᱲᱟ ᱜᱟᱱ ᱨᱮᱭᱟᱲ ᱠᱟᱱᱟ, ᱟᱯᱮ ᱥᱮᱫ ᱪᱮᱫ ᱞᱮᱠᱟ ᱨᱮᱭᱟᱲ ᱠᱟᱱᱟ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱟᱨ ᱪᱮᱫ ᱠᱚ ᱠᱟᱹᱢᱤ ᱠᱚ ᱦᱩᱭ ᱵᱟᱲᱟᱜ ᱠᱟᱱᱟ ᱟᱯᱮ ᱥᱮᱫ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱢᱟᱨᱮ ᱢᱟᱨᱮ ᱵᱚᱭᱦᱟ ᱠᱚᱦᱚᱸ ᱥᱟᱶ ᱟᱭᱢᱟ ᱫᱤᱱ ᱜᱟᱞᱢᱟᱨᱟᱣ ᱵᱟᱝ ᱦᱩᱭ ᱠᱟᱱᱟ, ᱠᱟᱹᱢᱤ ᱵᱮᱥᱛᱚ ᱤᱭᱟᱹᱛᱮ᱾ ᱛᱚ ᱜᱟᱞᱢᱟᱨᱟᱣ ᱦᱩᱭᱩᱜᱼᱟ, ᱠᱚᱢᱮᱱᱴ ᱜᱚᱫ ᱛᱟᱵᱚᱱ ᱯᱮ᱾ ᱠᱚᱢᱮᱱᱴ ᱜᱚᱫ ᱛᱟᱵᱚᱱ ᱯᱮ ᱩᱥᱟᱹᱨᱟ ᱛᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ᱾ ᱪᱮᱫ ᱯᱮ ᱢᱮᱱᱟ? ᱟᱨ ᱠᱚᱢᱮᱱᱴ ᱜᱚᱫ ᱛᱟᱵᱚᱱ ᱯᱮ ᱩᱥᱟᱹᱨᱟ ᱛᱮ᱾ ᱪᱮᱫ ᱞᱮᱠᱟ ᱢᱮᱱᱟᱜ ᱯᱮᱭᱟ? ᱠᱚᱢᱮᱱᱴ ᱨᱮ ᱞᱟᱹᱭ ᱛᱟᱵᱚᱱ ᱯᱮ᱾ ᱚᱨᱩᱱ ᱠᱮᱴᱤ ᱢᱟᱞᱫᱟᱨ, ᱚᱨᱩᱱ ᱠᱮᱴᱤ ᱢᱟᱞᱫᱟᱨ ᱠᱚᱢᱮᱱᱴ ᱨᱮᱭᱟᱜ ᱠᱟᱱ ᱛᱟᱵᱚᱱᱟᱭ, ᱠᱚᱢᱮᱱᱴ ᱠᱤᱭᱟ, "कहाँ से बोल रहे हो भाई?" हम वेस्ट बंगाल से हैं और आप कहाँ से लाइव में जुड़े हो तो कमेंट में ज़रूर बताइएगा। और कैसे हो आप, कमेंट में ज़रूर बताइएगा। ᱟᱨ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ ᱥᱟᱱᱟᱢ ᱠᱚᱜᱮ, ᱟᱨ ᱩᱥᱟᱹᱨᱟ ᱛᱮ ᱠᱚᱢᱮᱱᱴ ᱛᱟᱵᱚᱱ ᱯᱮ ᱪᱮᱫ ᱞᱮᱠᱟ ᱢᱮᱱᱟᱜ ᱯᱮᱭᱟ᱾ अरुण जी, लाइव में आने के लिए बहुत बहुत शुक्रिया। और कैसे हो आप, कमेंट में बताइए। ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ ᱪᱮᱫ ᱞᱮᱠᱟ ᱢᱮᱱᱟᱜ ᱯᱮᱭᱟ᱾ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ, ᱟᱨ ᱩᱥᱟᱹᱨᱟ ᱛᱮ ᱡᱚᱭᱮᱱ ᱜᱚᱫ ᱛᱟᱵᱚᱱ ᱯᱮ᱾ ᱟᱨ ᱟᱭᱢᱟ ᱫᱤᱱ, ᱠᱚᱭᱮᱠ ᱫᱤᱱ, ᱯᱮ ᱯᱩᱱ ᱫᱤᱱ ᱵᱟᱫ ᱛᱟᱦᱮᱸ ᱠᱟᱱᱟ, ᱢᱟᱱᱮ ᱞᱟᱭᱤᱵᱷ ᱨᱮ ᱵᱟᱹᱞᱤᱧ ᱦᱮᱡ ᱫᱟᱲᱮ ᱠᱟᱫ ᱛᱟᱦᱮᱱᱟ᱾ ᱟᱨ ᱢᱟᱱᱮ ᱠᱟᱹᱢᱤ ᱛᱟᱦᱮᱸ ᱠᱟᱱᱟ ᱠᱟᱹᱴᱤᱡ, ᱛᱟ ᱚᱱᱟ ᱤᱭᱟᱹᱛᱮ, ᱠᱟᱹᱢᱤ ᱤᱭᱟᱹᱛᱮ ᱵᱟᱹᱞᱤᱧ ᱦᱮᱡ ᱫᱟᱲᱮᱭᱟᱜ ᱠᱟᱱ ᱛᱟᱦᱮᱱᱟ, ᱞᱟᱭᱤᱵᱷ ᱨᱮ ᱵᱟᱝ ᱦᱮᱡ ᱦᱤᱡᱩᱜ ᱦᱩᱭᱩᱜ ᱠᱟᱱ ᱛᱟᱦᱮᱱᱟ᱾ ᱟᱨ ᱪᱮᱫ ᱞᱮᱠᱟ ᱢᱮᱱᱟᱜ ᱯᱮᱭᱟ ᱠᱚᱢᱮᱱᱴ ᱞᱟᱹᱭ ᱛᱟᱵᱚᱱ ᱯᱮ᱾ ᱟᱨ ᱟᱯᱮ ᱥᱮᱫ ᱪᱮᱫ ᱞᱮᱠᱟ ᱨᱮᱭᱟᱲ ᱠᱟᱱᱟ, ᱠᱚᱢᱮᱱᱴ ᱞᱟᱹᱭ ᱛᱟᱵᱚᱱ ᱯᱮ᱾ ᱠᱮᱴᱤ ᱢᱟᱞᱟᱵᱟᱨ, ᱥᱮ ᱠᱮᱴᱤ ᱢᱟᱞᱟᱵᱟᱨ ᱟᱨ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱩᱥᱟᱹᱨᱟ ᱛᱮ ᱠᱚᱢᱮᱱᱴ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱞᱟᱹᱭ ᱜᱚᱫ ᱛᱟᱵᱚᱱ ᱯᱮ᱾ ᱮ, ᱦᱤᱡᱩᱜ ᱢᱮ, ᱦᱤᱡᱩᱜ ᱢᱮ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ᱾ ᱚᱠᱚᱭᱴᱟᱜ ᱛᱩᱫ ᱠᱮᱫᱮᱭᱟ? ᱱᱤᱛᱚᱜ ᱵᱟᱫ ᱫᱮ ᱱᱤᱛᱚᱜ ᱛᱩᱫ ᱠᱮᱫᱮᱭᱟ᱾ ᱟᱨᱮ ᱵᱟᱵᱟᱨᱮ, ᱠᱚᱢᱮᱱᱴ ᱜᱚᱫ ᱛᱟᱵᱚᱱ ᱯᱮ ᱡᱚᱞᱫᱤ ᱡᱚᱞᱫᱤ, ᱩᱥᱟᱹᱨᱟ ᱩᱥᱟᱹᱨᱟ ᱛᱮ᱾ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ? ᱮᱠᱫᱚᱢ ᱩᱠᱩ᱾ ᱩᱱᱤ, ᱦᱮᱸ, ᱦᱳᱭ, ᱦᱳᱭ᱾ ᱮ ᱱᱤ ᱵᱟᱹᱵᱩ᱾ ᱮ ᱵᱷᱟᱭ᱾ ᱵᱟᱢ ᱫᱩᱫᱤ ᱛᱟᱦᱮᱱ ᱛᱟᱦᱮᱱ ᱪᱮᱫ ᱠᱟᱱᱟ? ᱞᱩᱰᱩ ᱨᱮ ᱵᱟᱭ ᱠᱟ᱾ ᱮ ᱱᱤ᱾ ᱦᱟᱱᱠᱩ ᱧᱮᱞ ᱠᱚᱢ ᱥᱮ᱾ ᱚᱸᱰᱮ ᱜᱮ ᱴᱷᱤᱠ ᱧᱮᱞᱚᱜ ᱠᱟᱱᱟ ᱚᱱᱛᱮ᱾ ᱵᱟᱭ ᱧᱮᱞ ᱫᱟ ᱩᱱᱤ᱾ ᱤᱨᱮ, ᱚᱠᱚᱭ ᱠᱟᱱᱟ? ᱱᱮᱱᱟ ᱤᱨᱮ᱾ ᱠᱟᱜ ᱠᱚᱣᱟ᱾ ᱱᱮᱱᱟ᱾ ᱰᱩᱵᱩ, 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 ᱰᱩᱵᱩ᱾ ᱤᱨᱮ᱾ ᱚᱠᱚᱭ ᱠᱟᱱᱟᱭ? ᱤᱭᱳ ᱵᱚᱞᱮ᱾ ᱤᱭᱳ ᱵᱚᱞᱮ᱾ ᱚᱠᱚᱭ ᱠᱟᱱᱟᱭ ᱤ ᱵᱟᱵᱟ ᱞᱮ? ᱦᱟᱹᱱᱤ᱾ ᱩᱱᱤ ᱡᱷᱟᱯᱥᱟ ᱜᱮ ᱦᱤᱡᱩᱜ ᱠᱟᱱᱟ᱾ ᱛᱟᱦᱞᱮ ᱟᱞᱮ ᱨᱮᱱ ᱢᱤᱫᱴᱮᱱ ᱯᱩᱪᱠᱤ ᱠᱩᱲᱤ ᱛᱟᱞᱮ, ᱯᱩᱪᱠᱤ ᱜᱤᱫᱽᱨᱟᱹ ᱛᱟᱞᱮ, ᱯᱩᱪᱠᱤ ᱠᱚᱲᱟ᱾ ᱤᱨᱤ᱾ ᱪᱮᱫ ᱠᱟᱱᱟ ᱞᱩᱸᱰᱩ ᱞᱩᱸᱰᱩ ᱠᱚᱭᱚᱜ ᱠᱟᱜ? ᱵᱟᱭ ᱢᱮᱱᱫᱟ, "ᱱᱤᱭᱟᱹ ᱫᱚ ᱪᱮᱫ ᱠᱟᱱᱟ? ᱱᱤᱭᱟᱹ ᱫᱚ ᱪᱮᱫ ᱠᱟᱱᱟ?" ᱪᱤᱞᱤ ᱠᱟᱱᱟᱭ? ᱵᱟᱸᱜᱟ ᱠᱟᱱᱟ ᱠᱚ᱾ ᱤᱭᱟᱹ ᱵᱟᱵᱟᱨᱮ᱾ ᱵᱟᱸᱜᱟ ᱠᱟᱱᱟ ᱠᱚ ᱵᱷᱤᱛᱨᱤ ᱧᱮᱞ ᱠᱚ ᱜᱟᱹᱫᱟᱹ᱾ ᱤᱨᱮ᱾ ᱪᱤᱞᱤ ᱠᱟᱱᱟ ᱠᱚ? ᱦᱮᱸ? ᱧᱮᱞ ᱠᱚᱢ ᱥᱮ᱾ ᱪᱤᱞᱤ ᱠᱟᱱᱟ ᱠᱚ ᱜᱟᱹᱫᱟᱹ, ᱩᱱᱠᱩ ᱜᱟᱹᱫᱟᱹ ᱦᱚᱯᱚᱱ ᱫᱚ? ᱢᱚᱧᱡᱩᱞᱟ ᱥᱚᱨᱮᱱ, ᱢᱚᱧᱡᱩᱞᱟ ᱥᱚᱨᱮᱱ, ᱡᱚᱦᱟᱨ ᱜᱮ ᱢᱚᱧᱡᱩᱞᱟ, ᱪᱮᱫ ᱞᱮᱠᱟ ᱢᱮᱱᱟᱜ ᱠᱟᱜ ᱢᱮᱭᱟ? ᱠᱚᱢᱮᱱᱴ ᱞᱟᱹᱭ ᱛᱟᱵᱚᱱ ᱯᱮ᱾ ᱟᱨ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱡᱚᱦᱟᱨ ᱜᱮ ᱦᱤᱞᱤᱭᱟ ᱫᱟᱫᱟ, ᱡᱚᱦᱟᱨ ᱜᱮ ᱵᱚᱭᱦᱟ, ᱪᱮᱫ ᱞᱮᱠᱟ ᱢᱮᱱᱟᱜ ᱠᱟᱜ ᱢᱮᱭᱟ? ᱠᱚᱢᱮᱱᱴ ᱞᱟᱹᱭ ᱛᱟᱵᱚᱱ ᱢᱮ᱾ ᱟᱨ ᱵᱟᱨ ᱯᱮ ᱫᱤᱱ ᱟᱨᱠᱤ ᱞᱟᱭᱤᱵᱷ ᱨᱮ ᱵᱟᱝ ᱦᱮᱡ ᱦᱩᱭ ᱠᱟᱱ ᱛᱟᱦᱮᱱᱟ, ᱚᱠᱛᱚ ᱵᱟᱝ ᱧᱟᱢᱚᱜ ᱠᱟᱱ ᱛᱟᱦᱮᱱᱟ᱾ ᱞᱟᱭᱤᱵᱷ ᱨᱮ ᱵᱟᱹᱞᱤᱧ ᱦᱮᱡ ᱫᱟᱲᱮᱭᱟᱜ ᱠᱟᱱ ᱛᱮ, ᱚᱠᱛᱚ ᱵᱟᱹᱞᱤᱧ ᱧᱟᱢᱮᱫ ᱠᱟᱱ ᱛᱟᱦᱮᱸᱜᱼᱟ᱾ ᱟᱨ ᱛᱤᱦᱤᱧ ᱫᱚ ᱚᱲᱟᱜ ᱨᱮᱜᱮ ᱦᱮᱱᱟᱜ ᱠᱟᱜ ᱞᱤᱧᱟ, ᱛᱤᱦᱤᱧ ᱫᱚ ᱞᱟᱭᱤᱵᱷ ᱨᱮᱞᱤᱧ ᱦᱮᱡ ᱟᱠᱟᱱᱟ ᱟᱨ ᱟᱯᱮ ᱥᱟᱛᱮ ᱜᱚᱞᱯᱚ ᱞᱟᱹᱜᱤᱫ ᱞᱤᱧ ᱫᱩᱲᱩᱵ ᱠᱟᱱᱟ᱾ ᱡᱚᱞᱫᱤ ᱡᱚᱞᱫᱤ ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱩᱱᱤ ᱢᱤᱫᱴᱮᱡ ᱛᱟᱞᱮ ᱯᱩᱪᱠᱤ ᱠᱚᱲᱟ ᱛᱟᱞᱮ, ᱩᱱᱤ ᱟᱯᱮ ᱥᱟᱛᱮ ᱜᱚᱞᱯᱚ ᱞᱟᱹᱜᱤᱫ ᱞᱟᱸᱫᱟᱭ ᱫᱟᱭ᱾ ᱢᱚᱧᱡᱩᱞᱟ ᱵᱚᱭᱦᱟ ᱠᱚᱢᱮᱱᱴ ᱠᱟᱜ ᱛᱟᱵᱚᱱᱟ, ᱡᱚᱦᱟᱨ ᱜᱮ, ᱡᱚᱦᱟᱨ ᱜᱮ, ᱱᱚᱢᱚᱥᱛᱮ, ᱠᱮᱥᱮ ᱦᱮᱸ ᱟᱯ ᱞᱳᱜ? ᱟᱞᱮ ᱫᱚ ᱱᱟᱯᱟᱭ ᱜᱮ ᱦᱮᱱᱟᱜ ᱠᱟᱜ ᱞᱮᱭᱟ, ᱟᱨ ᱟᱢ ᱜᱮ ᱪᱮᱫ ᱞᱮᱠᱟ ᱢᱮᱱᱟᱜ ᱠᱟᱜ ᱢᱮᱭᱟ? ᱠᱚᱢᱮᱱᱴ ᱞᱟᱹᱭ ᱛᱟᱵᱚᱱ ᱢᱮ᱾ ᱟᱪᱪᱷᱟ, ᱢᱚᱧᱡᱩᱞᱟ, ᱡᱚᱦᱟᱨ ᱜᱮ, ᱱᱚᱢᱚᱥᱛᱮ, ᱦᱮᱸ, ᱡᱚᱦᱟᱨ ᱜᱮ᱾ ᱟᱨ ᱪᱮᱫ ᱞᱮᱠᱟ ᱢᱮᱱᱟᱜ ᱠᱟᱜ ᱢᱮᱭᱟ? ᱠᱚᱢᱮᱱᱴ ᱞᱟᱹᱭ ᱜᱚᱫ ᱛᱟᱵᱚᱱ ᱢᱮ᱾ ᱟᱨ ᱪᱮᱫ ᱠᱚᱯᱮ ᱪᱮᱠᱟ ᱵᱟᱲᱟᱭᱮᱫ ᱠᱟᱱ ᱛᱟᱵᱚᱱᱟ? ᱡᱚᱞᱫᱤ ᱡᱚᱞᱫᱤ ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱟᱯᱮ ᱥᱮᱫ ᱪᱮᱫ? ᱟᱭᱢᱟ ᱫᱤᱱ ᱯᱚᱨ ᱞᱟᱭᱤᱵᱷ ᱨᱮᱞᱤᱧ ᱦᱮᱡ ᱠᱟᱱᱟ᱾ ᱞᱟᱭᱤᱵᱷ ᱨᱮ ᱚᱠᱛᱚ ᱵᱟᱹᱞᱤᱧ ᱧᱟᱢᱮᱫ ᱠᱟᱱ ᱛᱟᱦᱮᱸᱜᱼᱟ, ᱛᱤᱦᱤᱧ ᱫᱚ ᱞᱟᱭᱤᱵᱷ ᱨᱮ ᱦᱮᱡ ᱦᱩᱭ ᱠᱟᱱᱟ᱾ ᱟᱨ ᱡᱚᱞᱫᱤ ᱡᱚᱞᱫᱤ ᱞᱩᱰᱩ ᱞᱩᱰᱩ ᱵᱮᱸᱜᱮᱫ ᱴᱷᱤᱠ ᱠᱟᱫᱟᱭ᱾ ᱠᱚᱭᱚᱜ ᱩᱨᱤᱡ ᱠᱟᱫᱟᱭ᱾ ᱪᱮᱫ ᱠᱟᱱᱟ ᱚᱱᱟ ᱫᱚ, ᱪᱮᱫ ᱠᱟᱱᱟ? ᱤᱨᱤ᱾ ᱠᱚᱭᱚᱜ ᱩᱨᱤᱡ ᱠᱟᱫ ᱛᱟᱞᱮᱭᱟᱭ᱾ ᱟᱪᱪᱷᱟ, ᱢᱟᱥᱩᱢ ᱠᱚᱲᱟ ᱠᱚᱢᱮᱱᱴ ᱠᱟᱱ ᱛᱟᱵᱚᱱᱟ, ᱡᱟᱦᱟᱸ ᱞᱮᱠᱟ ᱢᱚᱡᱽ ᱜᱮ, ᱟᱵᱮᱱ ᱜᱮ ᱫᱟᱫᱟ ᱦᱤᱞᱤ? ᱟᱹᱞᱤᱧ ᱦᱚᱸ ᱱᱟᱯᱟᱭ ᱜᱮ ᱢᱮᱱᱟᱜ ᱟᱠᱟᱫ ᱞᱤᱧᱟᱹ᱾ ᱵᱚᱞᱮ ᱟᱭᱢᱟ ᱫᱤᱱ ᱯᱚᱨ ᱞᱟᱭᱤᱵᱷ ᱨᱮ ᱵᱟᱹᱞᱤᱧ ᱦᱮᱡ ᱫᱟᱲᱮ ᱟᱠᱟᱫᱼᱟ, ᱟᱨ ᱟᱯᱮ ᱥᱟᱛᱮ ᱜᱚᱞᱯᱚ ᱦᱚᱸ ᱵᱟᱹᱞᱤᱧ ᱧᱟᱢ ᱠᱟᱜᱼᱟ, ᱚᱱᱟᱛᱮ ᱛᱤᱦᱤᱧ ᱫᱚ ᱞᱟᱭᱤᱵᱷ ᱨᱮ ᱦᱮᱡ ᱥᱟᱜᱮᱱ ᱵᱚᱭᱦᱟ ᱠᱟᱱᱟ᱾ ᱤᱨᱤ, ᱦᱟᱯᱮ, ᱦᱟᱯᱮ, ᱦᱟᱯᱮ᱾ ᱟᱪᱪᱷᱟ, ᱱᱩᱭᱴᱟᱜ ᱫᱚ ᱚᱠᱚᱭ? ᱦᱮᱢᱚᱱᱛᱚ, ᱥᱤ? ᱦᱮᱸ᱾ হেমন্ত, কতদিন কোথায় ছিলে? না, বেশি দিন নয়, এই কয়েকদিন হলো, 3-4 দিন হলো যে লাইভে, কাজে একটু ব্যস্ত ছিলাম তো, লাইভে আসা যাচ্ছিল না, মানে লাইভ করার টাইম পাচ্ছিলাম না, লাইভে আসার জন্য টাইম পাচ্ছিলাম না। ᱟᱨ ᱢᱟᱥᱩᱢ ᱠᱚᱲᱟ, ᱟᱯᱮ ᱥᱮᱫ ᱪᱮᱫ ᱞᱮᱠᱟ ᱨᱮᱭᱟᱲ ᱠᱟᱱᱟ? ᱠᱚᱢᱮᱱᱴ ᱨᱮ ᱞᱟᱹᱭ ᱜᱚᱫ ᱛᱟᱵᱚᱱ ᱢᱮ᱾ ᱠᱚᱭᱚᱜ᱾ ᱱᱩᱭ ᱢᱟ ᱞᱩᱸᱰᱩ ᱞᱩᱸᱰᱩ ᱠᱚᱭᱚᱜ ᱛᱷᱤᱨ ᱠᱟᱜ᱾ ᱚᱸᱰᱮ ᱜᱤᱫᱽᱨᱟᱹ ᱦᱮᱱᱟᱭ ᱛᱟᱵᱚᱱ ᱜᱮᱭᱟ ᱚᱸᱰᱮ᱾ ᱟᱨ ᱢᱟᱥᱩᱢ ᱠᱚᱲᱟ, ᱪᱮᱫ ᱞᱮᱠᱟ ᱢᱮᱱᱟᱜ ᱠᱟᱜ ᱢᱮᱭᱟ? ᱪᱮᱫ ᱞᱮᱠᱟ ᱢᱮᱱᱫᱟᱹᱧ, ᱪᱮᱫ ᱞᱮᱠᱟ ᱨᱮᱭᱟᱲ ᱠᱟᱱᱟ? ᱞᱟᱹᱭ ᱜᱚᱫ ᱢᱮ᱾ ᱟᱪᱪᱷᱟ, ᱢᱟᱥᱩᱢ ᱠᱚᱲᱟ ᱠᱚᱢᱮᱱᱴ ᱠᱟᱱᱟ, ᱫᱟᱠᱟ ᱠᱚ ᱡᱚᱢ ᱠᱮᱫᱟ ᱥᱮ ᱵᱟᱝ ᱦᱤᱞᱤ? ᱦᱮᱸ, ᱫᱟᱠᱟ ᱠᱚᱫᱚ ᱡᱚᱢ ᱦᱩᱭᱱᱟ᱾ ᱟᱯᱮ ᱥᱟᱛᱮ ᱨᱚᱲ ᱨᱚᱲ ᱛᱮᱜᱮ ᱫᱟᱠᱟ ᱠᱚ ᱡᱚᱢ ᱦᱩᱭᱱᱟ᱾ ᱞᱟᱭᱤᱵᱷ ᱪᱟᱹᱞᱩ ᱠᱟᱱᱟ, ᱚᱱᱟ ᱛᱷᱚᱲᱟ ᱜᱟᱱ ᱞᱟᱦᱟ ᱧᱚᱜ ᱨᱮ ᱪᱟᱹᱞᱩ ᱦᱩᱭ ᱠᱟᱱᱟ ᱞᱟᱭᱤᱵᱷ ᱫᱚ, ᱟᱫᱚ ᱱᱤᱛ ᱮᱱᱟᱢ ᱦᱤᱡᱩᱜ ᱠᱟᱱ ᱛᱟᱵᱚᱱᱟ᱾ ᱦᱮᱢᱚᱱᱛᱚ ᱠᱚᱢᱮᱱᱴ ᱠᱟᱱ ᱛᱟᱵᱚᱱᱟᱭ, আমার ইউটিউবার নাম চেঞ্জ কর দিজিয়ে দাদা, আমার নাম সাগর রিস্তেওয়ালে, সাগর রিস্তেওয়ালে। আচ্ছা, সেই সাগর যেটা কমেন্ট করেছিল আগে, ওর নামটা, মানে তোমার নামটা পাল্টিয়েছো, তাই তো? হ্যাঁ, সাগর ভাই, আগে লাইভে এসেছিলে, হ্যাঁ, ঠিক, ঠিক, এতক্ষণ আমার মনে পড়লো, ঠিক আছে। হ্যাঁ, হ্যাঁ, হ্যাঁ। হ্যাঁ, মানে 2-3 দিন মানে লাইভে আসা হয়নি না, ওই জন্য খেয়াল ছিল না আমার। খেয়াল ছিল না। আচ্ছা, সাগর ভাই, কেমন রয়েছো? কমেন্টে জানাও একটু। আচ্ছা। ᱢᱟᱥᱩᱢ ᱠᱚᱲᱟ ᱠᱚᱢᱮᱱᱴ ᱠᱟᱱ ᱛᱟᱵᱚᱱᱟᱭ, ᱨᱮᱭᱟᱲ ᱠᱟᱱ ᱜᱮᱭᱟ ᱫᱟᱫᱟ, ᱨᱮᱭᱟᱲ ᱠᱟᱱ ᱜᱮᱭᱟ ᱫᱟᱫᱟ, ᱠᱟᱢᱨᱟ ᱠᱷᱚᱱ ᱵᱮᱨᱮᱫ ᱜᱮ ᱵᱟᱝ ᱥᱟᱱᱟ ᱠᱟᱱᱟ᱾ ᱵᱟᱝ ᱥᱟᱱᱟ ᱠᱟᱱᱟ, ᱚ᱾ ᱚ, ᱢᱟᱱᱮ ᱚᱲᱟᱜ ᱠᱷᱚᱱ ᱩᱰᱩᱠ ᱜᱮ ᱵᱟᱝ, ᱵᱮᱨᱮᱫ ᱜᱮ ᱵᱟᱝ ᱥᱟᱱᱟ ᱠᱟᱱᱟ᱾ ᱦᱮᱸ, ᱢᱟᱱᱮ ᱟᱨᱠᱤ ᱜᱤᱛᱤᱡ ᱠᱷᱚᱱ ᱩᱰᱩᱠ ᱵᱮᱨᱮᱫ ᱜᱮ ᱵᱟᱝ ᱥᱟᱱᱟ ᱠᱟᱱᱟ᱾ ᱚᱱᱠᱟ ᱜᱮ ᱱᱚᱛᱮ ᱦᱚᱸ ᱟᱞᱮ ᱥᱮᱫ ᱜᱮ ᱚᱱᱠᱟ ᱦᱚᱸ ᱜᱮ, ᱟᱞᱮ ᱦᱚᱸ ᱚᱱᱠᱟ ᱜᱮ᱾ ᱢᱟᱱᱮ ᱟᱴᱮᱫ ᱠᱷᱚᱡ ᱢᱟᱱᱮ ᱵᱮᱨᱮᱫ ᱜᱮ ᱵᱟᱝ ᱥᱟᱱᱟ ᱠᱟᱱᱟ᱾ ᱚᱱᱠᱟ ᱜᱮ᱾ ᱦᱮᱸ, ᱦᱮᱸ, ᱟᱢ ᱢᱮᱛᱟ ᱠᱚᱢ ᱥᱮ᱾ ᱵᱟᱝ, ᱱᱩᱭᱮ ᱨᱚᱲ ᱟᱯᱮ ᱠᱟᱱᱟ, ᱨᱚᱲ ᱟᱭ ᱯᱮ᱾ ᱦᱮᱸ, ᱮᱞᱤ ᱵᱟᱵᱟ ᱞᱮ᱾ ᱞᱟᱸᱫᱟᱭ ᱫᱟᱭ᱾ ᱨᱚᱲ ᱠᱚ ᱢᱟ᱾ ᱢᱟ, ᱱᱤᱛᱚᱜ ᱧᱮᱞᱚᱜ᱾ ᱢᱟᱱᱮ, ᱵᱟᱨ ᱫᱤᱱ ᱫᱚ ᱡᱟᱜᱮ ᱥᱤᱛᱩᱝ ᱵᱟᱲᱟ ᱠᱮᱫᱟᱭ, ᱠᱤᱱᱛᱩ ᱛᱤᱦᱤᱧ ᱫᱚ ᱵᱟᱭ ᱥᱤᱛᱩᱝ ᱫᱟ᱾ ᱛᱤᱦᱤᱧ ᱫᱚ ᱥᱮᱨᱚᱠᱚᱢ ᱫᱚ ᱵᱟᱭ ᱥᱤᱛᱩᱝ ᱫᱟ, ᱢᱟᱱᱮ᱾ ᱨᱮᱭᱟᱲ ᱠᱟᱱ ᱜᱮᱭᱟ ᱟᱞᱮ ᱥᱮᱫ ᱚᱱᱠᱟ ᱜᱮ᱾ ᱜᱮᱭᱟ, ᱦᱮᱸ᱾ ᱟᱪᱪᱷᱟ, ᱢᱟᱥᱩᱢ ᱠᱚᱲᱟ ᱠᱚᱢᱮᱱᱴ ᱠᱟᱱᱟ, "ᱳᱭ ᱵᱟᱪᱪᱤ, ᱚᱱᱮ ᱪᱚᱠᱞᱮᱴ ᱠᱚ", ᱟᱪᱪᱷᱟ, ᱪᱚᱠᱞᱮᱴ ᱠᱚ᱾ ᱵᱟᱭ ᱪᱮᱫ ᱠᱟᱫᱟᱭ᱾ ᱪᱚᱠᱞᱮᱴ ᱫᱚ ᱟᱹᱣᱨᱤ ᱪᱮᱫ, ᱟᱭᱢᱟ ᱜᱮ ᱡᱚᱢᱟ ᱩᱱᱤ ᱫᱚ᱾ আচ্ছা, হেমন্ত, আচ্ছা, সাগর ভাই কমেন্ট করেছে, হেমন্ত, আচ্ছা, হেমন্ত, সাগর ভাই কমেন্ট করেছে, ধান ঝাড়া হলো দাদা? হ্যাঁ, ধান ঝাড়ানো হয়ে গিয়েছে। আর সব কাজ হয়ে গেছে, প্রায় কাজ সব শেষের দিকে, প্রায় কাজ সব শেষের দিকে, আর ধান ঝাড়ানো, আলু বসানো হয়ে গেছে। আর ওই জন্য এই দুদিন এখন বাড়িতে রেস্ট নিচ্ছি, আর দুদিন পরে আবার সেই বীজ ফেলা হবে গ্রীষ্ম চাষের জন্য। আর তোমাদের ওদিকে গ্রীষ্ম চাষ হয় নাকি? কমেন্টে জানাও একটু ভাই। ᱮᱭ, ᱮᱭ, ᱠᱟᱱᱟ ᱟᱡ ᱜᱮ, ᱮᱭ, ᱮᱭ᱾ ᱟᱡ ᱨᱚᱲᱟᱭ, ᱟᱡ ᱞᱚᱞᱟᱭ, ᱟᱡ ᱞᱚᱞᱟᱭ᱾ ᱪᱷᱚᱵᱤ ᱪᱮᱠᱟ ᱰᱤᱥᱴᱟᱵᱚᱜ ᱠᱟᱱᱟ, ᱵᱟᱭ ᱧᱮᱞ ᱴᱷᱤᱠ ᱫᱟ᱾ ᱞᱚᱞ ᱢᱮ ᱢᱟ᱾ ᱮ, ᱮ᱾ ᱚᱠᱚᱭ ᱠᱟᱱᱟᱭ ᱩᱱᱤ ᱫᱚ? ᱞᱮ, ᱩᱱᱤ, ᱩᱱᱤ᱾ ᱚᱠᱚᱭ ᱠᱟᱱᱟᱭ? ᱚᱠᱚᱭ ᱠᱟᱱᱟᱭ? ᱤᱨᱤ᱾ ᱮᱞᱮ᱾ ᱟᱨ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ? ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱦᱮᱸ, ᱦᱮᱸ, ᱨᱚᱲᱮᱫ ᱠᱟᱱ ᱛᱟᱵᱚᱱᱟᱭ᱾ ᱜᱤᱫᱽᱨᱟᱹ ᱦᱚᱯᱚᱱ ᱨᱚᱲ ᱫᱟᱭ᱾ ᱢᱟ ᱨᱚᱲ ᱛᱟᱞᱮ ᱯᱮ᱾ ᱦᱳᱭ, ᱦᱳᱭ᱾ ᱟᱨ ᱢᱟᱥᱩᱢ ᱠᱚᱲᱟ ᱠᱚᱢᱮᱱᱴ ᱮᱫ ᱠᱟᱱ ᱛᱟᱵᱚᱱᱟᱭ, "ᱛᱚᱵᱮ ᱦᱤᱞᱤ ᱵᱟᱝ ᱮ ᱫᱤᱥᱟᱹ ᱵᱟᱲᱟᱭ ᱫᱤᱱ ᱠᱟᱱᱟ ᱛᱷᱚᱨ, ᱴᱷᱤᱠ ᱜᱮᱭᱟ?" ᱵᱟᱝ, ᱵᱟᱹᱧ ᱫᱤᱥᱟᱹᱭᱮᱫ ᱢᱮ᱾ ᱫᱤᱥᱟᱹᱭᱮᱫ ᱢᱮ ᱜᱤᱭᱟᱹᱧ, ᱢᱟᱱᱮ ᱟᱭᱢᱟ ᱫᱤᱱ ᱯᱚᱨ ᱞᱟᱭᱤᱵᱷ ᱨᱮ ᱵᱟᱹᱧ ᱦᱮᱡ ᱠᱟᱱᱟ ᱛᱚ, ᱛᱷᱚᱲᱟ ᱛᱷᱚᱲᱤ ᱦᱤᱲᱤᱧ ᱧᱚᱜ ᱠᱟᱹᱫᱟᱹᱧ᱾ ᱫᱤᱥᱟᱹ ᱫᱚᱧ ᱫᱤᱥᱟᱹᱭᱮᱫ ᱢᱮ ᱜᱮᱭᱟ, ᱯᱷᱳᱱ ᱵᱟᱝ ᱪᱟᱞᱟᱜ ᱠᱟᱱ ᱛᱟᱢᱟ᱾ হেমন্ত, আচ্ছা, হেমন্ত ভাই কমেন্ট করেছে, আচ্ছা, না, ইমোজি, ইমোজি, thank U, হেমন্ত ভাই। ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱟᱯᱮ ᱥᱮᱫ ᱪᱮᱫ ᱞᱮᱠᱟ ᱨᱮᱭᱟᱲ ᱠᱟᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱢᱟᱥᱩᱢ ᱠᱚᱲᱟ ᱠᱚᱢᱮᱱᱴ ᱮᱫ ᱠᱟᱱ ᱛᱟᱵᱚᱱᱟᱭ, ᱯᱷᱳᱱ ᱦᱚᱸ ᱵᱟᱝ ᱯᱷᱳᱱ ᱤᱧ ᱠᱟᱱᱟᱢ ᱛᱚ᱾ ᱵᱟᱝ, ᱵᱟᱹᱧ ᱯᱷᱳᱱᱟᱢ ᱠᱟᱱ, ᱯᱷᱳᱱ ᱵᱟᱝ ᱵᱚᱞᱚᱜ ᱠᱟᱱ ᱛᱟᱢᱟ, ᱪᱤᱠᱟ ᱪᱚ, ᱯᱷᱳᱱ ᱫᱚᱧ ᱯᱷᱳᱱᱮᱫ ᱠᱟᱱ ᱜᱮᱭᱟ, ᱯᱷᱳᱱ ᱵᱟᱝ ᱵᱚᱞᱚᱜ ᱠᱟᱱ ᱛᱟᱢᱟ᱾ ᱵᱟᱭ ᱨᱤᱥᱤᱵᱷ ᱫᱟ ᱯᱷᱳᱱ᱾ ᱦᱟᱱᱟ ᱥᱤᱢ ᱨᱮᱜᱮ᱾ ᱤ ᱵᱟᱵᱟ ᱨᱮ, ᱤ ᱵᱟᱵᱟ ᱨᱮ, ᱤ ᱵᱟᱵᱟ ᱨᱮ᱾ ᱛᱟᱦᱞᱮ ᱟᱢ ᱵᱟᱢ ᱯᱷᱳᱱᱮᱫ ᱠᱟᱱ, ᱟᱢ ᱦᱚᱸᱛᱚ ᱠᱷᱚᱡᱽ ᱠᱷᱚᱵᱚᱨ ᱦᱟᱛᱟᱣ ᱦᱩᱭᱩᱜ ᱛᱟᱢᱟ ᱡᱮ ᱵᱟᱹᱵᱩ ᱛᱟᱹᱠᱤᱱ, ᱦᱳᱭ, ᱦᱳᱭ᱾ ᱦᱤᱞᱤ ᱛᱟᱹᱠᱤᱱ ᱵᱟᱹᱠᱤᱱ ᱦᱤᱡᱩᱜ ᱠᱟᱱᱟ ᱞᱟᱭᱤᱵᱷ ᱨᱮ, ᱪᱮᱫ ᱠᱤᱱ ᱪᱤᱠᱟᱹ ᱵᱟᱲᱟᱭᱮᱫᱟ, ᱯᱷᱳᱱ ᱟᱹᱠᱤᱱ ᱜᱤᱧ, ᱟᱢ ᱦᱚᱸᱛᱚ ᱠᱷᱚᱡᱽ ᱠᱷᱚᱵᱚᱨ ᱦᱟᱛᱟᱣ ᱦᱩᱭᱩᱜ ᱛᱟᱢᱟ, ᱟᱢ ᱦᱚᱸᱛᱚ ᱠᱷᱚᱡᱽ ᱠᱷᱚᱵᱚᱨ ᱜᱮ ᱵᱟᱢ ᱦᱟᱛᱟᱣᱮᱫ ᱠᱟᱱ ᱛᱤᱧ᱾ ᱟᱢ ᱦᱚᱸ ᱵᱟᱢ ᱫᱤᱥᱟᱹᱭᱮᱫᱤᱧ ᱠᱟᱱᱟ᱾ ᱟᱢ ᱦᱚᱸ ᱪᱮᱫ ᱢᱮᱱ ᱛᱟᱵᱚᱱᱟᱢ? ᱞᱟᱹᱭ ᱜᱚᱫ ᱛᱟᱵᱚᱱ ᱢᱮᱥᱮ᱾ ᱞᱟᱹᱭᱫᱟᱭ᱾ ᱤ ᱵᱟᱵᱟ ᱨᱮ, ᱤ ᱵᱟᱵᱟ ᱨᱮ, ᱤ ᱵᱟᱵᱟ ᱨᱮ᱾ ᱟᱨ ᱠᱚᱢᱮᱱᱴ ᱠᱚᱨ ᱛᱟᱵᱚᱱ ᱯᱮ ᱩᱥᱟᱹᱨᱟ ᱩᱥᱟᱹᱨᱟ ᱛᱮ, ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ ᱡᱚᱞᱫᱤ ᱡᱚᱞᱫᱤ᱾ ᱤᱧ ᱞᱚᱞ ᱫᱚᱧ, ᱟᱢ ᱞᱚᱞ ᱢᱮ ᱢᱟ᱾ ᱞᱚᱞ ᱫᱚᱧ᱾ ᱧᱟ᱾ ᱧᱟ᱾ ᱚᱠᱚᱭ ᱠᱟᱱᱟ ᱩᱱᱤ ᱫᱚ? ᱩᱞᱤ ᱫᱟᱜ ᱠᱚ ᱡᱚᱨᱚᱜ ᱠᱟᱱᱟ᱾ ᱟᱨ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱟᱨ ᱡᱚᱭᱮᱱ ᱜᱚᱫᱚᱜ ᱛᱟᱵᱚᱱ ᱯᱮ, ᱞᱟᱭᱤᱵᱷ ᱨᱮ ᱡᱚᱭᱮᱱ ᱜᱚᱫᱚᱜ ᱛᱟᱵᱚᱱ ᱯᱮ᱾ ᱦᱮᱸ, ᱦᱮᱸ᱾ ᱱᱚᱰᱮ ᱵᱚᱞᱚᱜᱼᱟ, ᱵᱚᱞᱚᱜᱼᱟ᱾ ᱚᱸᱰᱮ ᱢᱤᱫᱴᱮᱡ ᱟᱢ ᱞᱮᱠᱟᱱᱤᱡ ᱜᱤᱫᱽᱨᱟᱹ ᱦᱮᱱᱟᱭᱟ᱾ ᱦᱮᱸ, ᱵᱟᱵᱟ ᱞᱮ᱾ ᱤᱭᱟᱹ ᱵᱟᱵᱟ ᱨᱮ, ᱵᱟᱵᱟ ᱨᱮ, ᱵᱟᱵᱟ ᱨᱮ᱾ ᱟᱹᱰᱤ ᱠᱩᱥᱤ ᱟᱹᱭᱠᱟᱹᱣ ᱫᱟ, ᱵᱟᱝ ᱫᱚ ᱪᱮᱫ ᱠᱟᱱᱟ? ᱟᱫᱚ ᱱᱤᱭᱟᱹ ᱫᱚ ᱪᱮᱫ ᱠᱟᱱᱟ? ᱟᱭᱫᱮ, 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 ᱟᱭᱫᱮ᱾ ᱦᱮᱸ, ᱠᱚᱢᱮᱱᱴ ᱠᱚᱫᱚ ᱩᱥᱟᱹᱨᱟ ᱛᱮ᱾ ᱪᱮᱫ ᱞᱮᱠᱟ ᱢᱮᱱᱟᱜ ᱯᱮᱭᱟ, ᱠᱚᱢᱮᱱᱴ ᱟᱨ ᱚᱱᱠᱟᱭᱟ᱾ ᱢᱟ, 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 ᱢᱟ᱾ ᱢᱟ᱾ ᱤᱭᱟᱹ᱾ ᱱᱤᱛᱚᱜ ᱥᱟᱺᱜᱤᱧ ᱧᱚᱜ ᱵᱮᱱ ᱛᱟᱦᱞᱮ ᱠᱟᱱᱟ᱾ ᱟᱨ ᱠᱚᱢᱮᱱᱴ ᱠᱤᱡᱤᱭᱮ, ᱡᱚᱞᱫᱤ ᱡᱚᱞᱫᱤ ᱠᱚᱢᱮᱱᱴ ᱠᱤᱡᱤᱭᱮ᱾ ᱞᱩᱸᱰᱩ, ᱞᱩᱸᱰᱩ, ᱵᱮᱸᱜᱮᱫ᱾ ᱟᱪᱪᱷᱟ᱾ ᱟᱪᱪᱷᱟ᱾ ᱦᱮᱸ, ᱦᱮᱸ, ᱦᱮᱸ᱾ ᱩᱞᱤ ᱫᱟᱜ ᱵᱟᱭ ᱩᱫ ᱫᱟ᱾ ᱚᱸᱰᱮ ᱯᱷᱟᱴᱟ ᱯᱷᱟᱴᱟ ᱢᱮᱭᱟ ᱠᱚ, ᱯᱷᱟᱴᱟ ᱯᱷᱟᱴᱟ᱾ ᱚᱠᱟᱨᱮ ᱯᱷᱟᱴᱟ ᱯᱷᱟᱴᱟ ᱢᱮᱭᱟ ᱠᱚ? ᱚᱸᱰᱮ, ᱚᱸᱰᱮ, ᱚᱸᱰᱮ᱾ ᱚᱸᱰᱮ ᱛᱤᱨᱮ ᱯᱷᱟᱴᱟ ᱯᱷᱟᱴᱟ ᱢᱮᱭᱟ ᱠᱚ? ᱦᱮᱸ᱾ ᱛᱤᱨᱮ ᱯᱷᱟᱴᱟ ᱯᱷᱟᱴᱟ? ᱵᱟᱵᱩᱞᱮ, ᱛᱤᱨᱮ? ᱵᱟᱵᱩᱞᱮ᱾ ᱛᱚᱵᱮ ᱦᱤᱡᱩᱜ ᱠᱚ ᱛᱟᱵᱚᱱ ᱯᱮ, ᱦᱤᱡᱩᱜ ᱛᱟᱵᱚᱱ ᱯᱮ, ᱦᱤᱡᱩᱜ ᱛᱟᱵᱚᱱ ᱯᱮ, ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱜᱚᱫ ᱛᱟᱵᱚᱱ ᱯᱮ᱾ ᱦᱮᱸ, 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 ᱞᱟᱹᱭ ᱯᱮ ᱠᱟᱱᱟᱭ, ᱠᱚᱢᱮᱱᱴ ᱜᱚᱫ ᱛᱟᱵᱚᱱ ᱯᱮ, ᱡᱚᱞᱫᱤ ᱡᱚᱞᱫᱤ, ᱩᱥᱟᱹᱨᱟ ᱩᱥᱟᱹᱨᱟ ᱛᱮ, ᱚᱱᱠᱟᱭ ᱫᱟᱭ᱾ ᱦᱮᱸ, ᱞᱚᱞ ᱫᱟᱭ᱾ ᱤᱭᱟᱹ, ᱵᱟᱵᱟᱨᱮ, ᱵᱟᱵᱟᱨᱮ᱾ ᱛᱩᱨᱩᱭ ᱜᱮ ᱞᱟᱸᱜᱟᱭ ᱫᱟᱹᱧ᱾ ᱞᱟᱸᱜᱟᱭ ᱫᱟᱹᱧ᱾ ᱟᱢ ᱫᱚ ᱛᱚᱢ ᱫᱩᱲᱩᱵ ᱛᱷᱤᱨ ᱠᱚᱜ ᱛᱟᱵᱚᱱᱟ, ᱟᱵᱚ ᱟᱹᱞᱤᱧ ᱪᱮᱫ ᱞᱮᱠᱟ ᱫᱩᱲᱩᱵ ᱠᱟᱱ ᱞᱤᱧ ᱚᱱᱠᱟ, ᱦᱮᱸ? ᱦᱟᱱᱛᱮ ᱱᱟᱛᱮ ᱠᱚᱭᱚᱜ ᱵᱟᱲᱟᱭ ᱫᱟᱹᱧ᱾ ᱟᱨ ᱪᱷᱚᱵᱤ ᱠᱚ ᱵᱳᱫᱷᱚᱭ ᱠᱞᱤᱭᱟᱨ ᱵᱟᱝ ᱦᱤᱡᱩᱜ ᱠᱟᱱᱟ᱾ ᱛᱟ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱜᱚᱫ ᱛᱟᱵᱚᱱ ᱯᱮ᱾ ᱟᱹᱲᱤᱥᱚᱜ ᱠᱟᱱᱟᱭ, ᱟᱹᱲᱤᱥᱚᱜ ᱠᱟᱱᱟᱭ᱾ ᱛᱤᱸᱜᱩᱜ ᱟᱭ᱾ ᱩᱱᱤ ᱛᱤᱸᱜᱩᱜᱼᱟ᱾ ᱵᱟᱝ ᱧᱮᱞ ᱧᱟᱢᱚᱜ ᱠᱟᱱᱟ, ᱩᱱᱤ ᱧᱮᱞ ᱧᱟᱢᱚᱜ ᱠᱟᱱ ᱜᱮᱭᱟᱢ ᱛᱚ, ᱱᱮ? ᱱᱮ? ᱚᱱᱮ ᱧᱮᱞ ᱢᱮ, ᱤ ᱵᱟᱵᱟᱨᱮ, ᱵᱟᱵᱟᱨᱮ᱾ ᱦᱟᱸᱰᱮ ᱦᱟᱸᱰᱮ ᱠᱚᱭᱚᱜ ᱵᱟᱲᱟᱭᱮᱫᱟ, ᱦᱟᱸᱰᱮ ᱦᱟᱸᱰᱮ᱾ ᱥᱩᱯᱷᱚᱞᱤ ᱵᱟᱥᱠᱮ, ᱦᱟᱭ, ᱡᱚᱦᱟᱨ ᱜᱮ ᱥᱩᱯᱷᱚᱞᱤ ᱵᱟᱥᱠᱮ, ᱪᱮᱫ ᱞᱮᱠᱟ ᱢᱮᱱᱟᱜ ᱟᱠᱟᱫ ᱢᱮᱭᱟ? ᱠᱚᱢᱮᱱᱴ ᱞᱟᱹᱭ ᱜᱚᱫ ᱛᱟᱵᱚᱱ ᱢᱮ᱾ ᱟᱨ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ ᱥᱩᱯᱷᱚᱞᱤ ᱵᱟᱥᱠᱮ᱾ ᱟᱪᱪᱷᱟ, ᱪᱤᱞᱤ ᱠᱟᱱᱟᱭᱟ? ᱢᱟᱨᱠᱟᱥ ᱥᱚᱨᱮᱱ, ᱢᱟᱨᱠᱩᱥ ᱥᱚᱨᱮᱱ᱾ ᱡᱚᱦᱟᱨ ᱜᱮ ᱢᱟᱨᱠᱩᱥ ᱥᱚᱨᱮᱱ, ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱪᱮᱫ ᱞᱮᱠᱟ ᱢᱮᱱᱟᱜ ᱟᱠᱟᱫ ᱢᱮᱭᱟ? ᱠᱚᱢᱮᱱᱴ ᱞᱟᱹᱭ ᱜᱚᱫ ᱛᱟᱵᱚᱱ ᱢᱮ᱾ ᱟᱨ ᱪᱮᱫ ᱠᱚᱯᱮ ᱪᱤᱠᱟ ᱵᱟᱲᱟᱭᱮᱫ ᱠᱟᱱ ᱛᱟᱵᱚᱱᱟ? ᱡᱚᱞᱫᱤ ᱡᱚᱞᱫᱤ ᱠᱚᱢᱮᱱᱴ ᱛᱟᱵᱚᱱ ᱯᱮ, ᱩᱥᱟᱹᱨᱟ ᱩᱥᱟᱹᱨᱟ ᱛᱮ᱾ ᱟᱨ ᱠᱚᱢᱮᱱᱴ ᱞᱟᱹᱭ ᱛᱟᱵᱚᱱ ᱯᱮ᱾ ᱟᱨ ᱟᱯᱮ ᱥᱮᱫ ᱪᱮᱫ ᱞᱮᱠᱟ ᱨᱮᱭᱟᱲ ᱠᱟᱱᱟ? ᱠᱚᱢᱮᱱᱴ ᱞᱟᱹᱭ ᱜᱚᱫ ᱛᱟᱵᱚᱱ ᱯᱮ᱾ ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ? ᱠᱚᱢᱮᱱᱴ ᱞᱟᱹᱭ ᱛᱟᱵᱚᱱ ᱯᱮ᱾ ᱪᱮᱫ ᱠᱚ ᱢᱮᱱᱮᱫ ᱠᱟᱱᱟ? ᱟᱨ ᱟᱢ ᱫᱚᱠᱚ ᱯᱟᱴᱟᱜ ᱯᱟᱴᱟᱜ ᱢᱮᱭᱟ ᱚᱸᱰᱮ, ᱚᱸᱰᱮ, ᱚᱸᱰᱮ᱾ ᱦᱮᱸ᱾ ᱟᱨᱚ ᱜᱟᱱ ᱠᱟᱜᱼᱟᱭ᱾ ᱟᱹᱲᱤᱥ ᱞᱮᱱᱠᱷᱟᱱ ᱦᱟᱱᱛᱮ ᱞᱤᱧ ᱤᱫᱤ ᱦᱚᱴᱚ ᱠᱟᱢᱟ ᱟᱵᱟᱨ᱾ ᱳᱭ ᱵᱟᱵᱟᱨᱮ, ᱳᱭ ᱵᱟᱵᱟᱨᱮ, ᱳᱭ ᱵᱟᱵᱟᱨᱮ᱾ ᱤᱫᱤ ᱦᱚᱴᱚ ᱠᱟᱜᱼᱟᱭ, ᱤᱫᱤ ᱦᱚᱴᱚ ᱠᱟᱜᱼᱟᱭ᱾ Like done, thank you Marcus ᱵᱷᱟᱭ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ᱾ ᱟᱢ ᱞᱚᱞᱟᱢ, ᱟᱢ ᱞᱚᱞᱟᱢ᱾ ᱦᱮᱸ, ᱢᱟ, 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 ᱞᱚᱞ ᱢᱮ, ᱢᱟ, ᱪᱟᱞᱟᱜ ᱢᱮ᱾ ᱟᱹᱲᱤᱥᱚᱜ ᱠᱟᱱᱟᱭ, ᱟᱹᱲᱤᱥᱚᱜ ᱠᱟᱱᱟᱭ, ᱤᱫᱤ ᱦᱚᱴᱚ ᱠᱟᱭ ᱢᱮ ᱵᱟᱠᱷᱟᱡ᱾ ᱞᱚᱞ ᱢᱮ, ᱢᱟ, ᱢᱟ, ᱞᱚᱞ ᱢᱮ, ᱢᱟ᱾ ᱢᱟ, ᱟᱯᱮ ᱥᱟᱛᱮ ᱢᱤᱫ ᱫᱷᱟᱣ ᱜᱚᱞᱯᱷᱚᱭ ᱞᱟᱹᱜᱤᱫ, ᱢᱟ, ᱞᱚᱞᱟᱭ ᱯᱮ, ᱢᱟ᱾ ᱢᱟ᱾ ᱢᱟ, ᱨᱚᱲ ᱢᱮ, ᱢᱟ᱾ ᱦᱮᱸ᱾ ᱧᱮᱞ ᱠᱚ ᱥᱮ ᱩᱱᱤ, ᱢᱟ᱾ ᱪᱮᱫ ᱮᱢ ᱢᱮᱛᱟᱣ ᱠᱟᱱᱟ ᱚᱱᱟ ᱫᱚ? ᱤ ᱵᱟᱵᱟ ᱨᱮ᱾ ᱚ᱾ ᱧᱮᱞ ᱛᱮ ᱢᱟᱹᱞᱩᱢᱚᱜ ᱠᱟᱱᱟ᱾ ᱢᱮᱛᱟᱣ ᱠᱟᱱᱟᱢ, ᱠᱚᱢᱮᱱᱴ ᱜᱚᱫ ᱛᱟᱵᱚᱱ ᱯᱮ, ᱚᱱᱠᱟ ᱢᱮᱛᱟᱣ ᱠᱟᱱᱟ᱾ ᱦᱮᱸ᱾ ᱢᱟ, ᱧᱮᱞ ᱠᱚᱢ᱾ ᱵᱟᱵᱟᱨᱮ, ᱵᱟᱵᱟᱨᱮ᱾ ᱡᱚᱞᱫᱤ ᱡᱚᱞᱫᱤ ᱠᱚᱢᱮᱱᱴ ᱛᱟᱵᱚᱱ ᱯᱮ, ᱚᱱᱠᱟ ᱢᱮᱛᱟᱣ ᱠᱚ᱾ ᱵᱟᱵᱟᱨᱮ, ᱵᱟᱵᱟᱨᱮ᱾ ᱦᱮᱸ, ᱯᱟᱴᱟᱭ ᱯᱟᱴᱟᱭ ᱠᱟᱱ ᱛᱟᱞᱮᱭᱟ, ᱯᱟᱴᱟᱭ ᱯᱟᱴᱟᱭ, ᱯᱟᱴᱟᱭ ᱯᱟᱴᱟᱭ᱾ ᱟᱨ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱞᱟᱹᱭ ᱜᱚᱫ ᱛᱟᱵᱚᱱ ᱯᱮ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱞᱟᱹᱭ ᱛᱟᱵᱚᱱ ᱯᱮ᱾ ᱟᱨ ᱩᱥᱟᱹᱨᱟ ᱛᱮ ᱡᱚᱭᱮᱱ ᱜᱚᱫᱚᱜ ᱛᱟᱵᱚᱱ ᱯᱮ ᱛᱮᱦᱮᱧᱟᱜ ᱞᱟᱭᱤᱵᱷ ᱨᱮ᱾ ᱵᱟᱨ ᱫᱤᱱ ᱞᱟᱭᱤᱵᱷ ᱨᱮ ᱦᱮᱡ ᱵᱟᱝ ᱦᱩᱭ ᱠᱟᱱ ᱛᱟᱦᱮᱱᱟ, ᱛᱟ ᱵᱟᱨ ᱯᱮ ᱫᱤᱱ ᱦᱩᱭᱩᱜᱼᱟ ᱵᱚᱞᱮ ᱞᱟᱭᱤᱵᱷ ᱨᱮ ᱵᱟᱹᱞᱤᱧ ᱦᱮᱡ ᱠᱟᱱ ᱛᱟᱦᱮᱱᱟ᱾ ᱟᱨ ᱛᱮᱦᱮᱧ ᱫᱚ ᱞᱟᱭᱤᱵᱷ ᱨᱮ ᱦᱮᱡ ᱦᱩᱭ ᱠᱟᱱᱟ᱾ ᱛᱟᱦᱞᱮ ᱠᱚᱢᱮᱱᱴ ᱜᱚᱫ ᱛᱟᱵᱚᱱ ᱯᱮ᱾ ᱨᱚᱲ ᱢᱮ, ᱤᱱᱟᱹᱜ ᱜᱮ ᱨᱚᱲ ᱢᱮ, ᱪᱚᱞᱚ᱾ ᱪᱤᱠᱟᱹ ᱛᱮ ᱟᱹᱲᱤᱥᱚᱜ ᱠᱟᱱᱟ ᱟᱫᱚ? ᱤᱱᱟᱹᱜ ᱜᱮ ᱨᱚᱲ ᱢᱮ᱾ ᱟᱨ ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱨᱮᱸᱜᱮᱡ ᱠᱮᱫᱮᱭᱟ ᱩᱱᱤ ᱫᱚ᱾ ᱨᱮᱸᱜᱮᱡ ᱠᱮᱫᱮᱭᱟ᱾ ᱮᱱᱟᱱ ᱠᱷᱚᱡ ᱜᱟᱛᱮᱜ ᱠᱟᱱᱟᱭ᱾ ᱢᱟᱨᱠᱟᱥ ᱥᱚᱨᱮᱱ ᱠᱚᱢᱮᱱᱴ ᱮᱫ ᱠᱟᱱ ᱛᱟᱵᱚᱱᱟᱭ, "ᱟᱞᱮ ᱥᱮᱫ ᱫᱚ ᱟᱹᱰᱤ ᱨᱟᱵᱟᱝ ᱠᱟᱱᱟ᱾" ᱟᱪᱪᱷᱟ, ᱨᱚᱵᱤ ᱢᱩᱨᱢᱩ, I love you, ᱨᱚᱵᱤ ᱢᱩᱨᱢᱩ᱾ ᱨᱟᱵᱟᱝ ᱠᱟᱱ ᱜᱮᱭᱟ, ᱟᱞᱮ ᱥᱮᱫ ᱦᱚᱸ ᱨᱟᱵᱟᱝ ᱠᱟᱱ ᱜᱮᱭᱟ, ᱛᱚᱵᱮ ᱦᱚᱞᱟ ᱫᱚ ᱡᱟᱜᱮ ᱥᱤᱛᱩᱝ ᱠᱟᱜ ᱛᱟᱦᱮᱱᱟ, ᱟᱨ ᱛᱤᱦᱤᱧ ᱫᱚ ᱛᱷᱚᱲᱟ ᱜᱟᱱ ᱢᱮᱜᱷᱞᱟ ᱟᱵᱚᱦᱟᱣᱟ, ᱛᱚ ᱚᱱᱟᱛᱮ ᱛᱤᱦᱤᱧ ᱦᱚᱸ ᱨᱟᱵᱟᱝ ᱠᱟᱱ ᱜᱮᱭᱟ ᱡᱟᱜᱮ᱾ ᱟᱨ ᱢᱟᱨᱠᱟᱥ ᱥᱚᱨᱮᱱ, ᱪᱮᱫ ᱞᱮᱠᱟ ᱢᱮᱱᱟᱜ ᱠᱟᱜ ᱢᱮᱭᱟ? ᱠᱚᱢᱮᱱᱴ ᱨᱮ ᱞᱟᱹᱭ ᱜᱚᱫ ᱛᱟᱵᱚᱱ ᱢᱮ᱾ ᱟᱨ ᱨᱚᱵᱤ ᱢᱩᱨᱢᱩ, ᱠᱚᱢᱮᱱᱴ ᱛᱟᱵᱚᱱ ᱢᱮ, ᱪᱮᱫ ᱞᱮᱠᱟ ᱢᱮᱱᱟᱜ ᱠᱟᱜ ᱢᱮᱭᱟ? ᱞᱟᱹᱭ ᱜᱚᱫ ᱛᱟᱵᱚᱱ ᱢᱮ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱟᱨ ᱦᱚᱞᱟ ᱢᱟᱦᱫᱮᱨ ᱵᱟᱨ ᱫᱤᱱ ᱞᱟᱭᱤᱵᱷ ᱨᱮ ᱦᱮᱡ ᱵᱟᱝ ᱦᱩᱭ ᱠᱟᱱ ᱛᱟᱦᱮᱱᱟ, ᱢᱟᱱᱮ ᱚᱠᱛᱚ ᱵᱟᱹᱞᱤᱧ ᱧᱟᱢ ᱠᱟᱫ ᱛᱟᱦᱮᱱᱟ, ᱚᱱᱟᱛᱮ ᱞᱟᱭᱤᱵᱷ ᱨᱮ ᱦᱮᱡ ᱵᱟᱝ ᱦᱩᱭ ᱠᱟᱱ ᱛᱟᱦᱮᱱᱟ᱾ ᱛᱚ ᱛᱮᱦᱮᱧ ᱟᱵᱟᱨ ᱞᱟᱭᱤᱵᱷ ᱨᱮ ᱦᱮᱡ ᱦᱩᱭ ᱠᱟᱱᱟ᱾ ᱪᱮᱫ ᱞᱮᱠᱟ ᱢᱮᱱᱟᱜ ᱠᱟᱜ ᱢᱮ? ᱠᱚᱢᱮᱱᱴ ᱛᱟᱞᱟᱝ ᱢᱮ ᱟᱫᱚ, ᱨᱚᱵᱤ ᱵᱷᱟᱭ᱾ ᱞᱟᱭᱤᱵᱷ ᱢᱟᱢ ᱧᱮᱞᱮᱫ ᱠᱟᱱ ᱛᱤᱱ ᱜᱮ, ᱠᱚᱢᱮᱱᱴ ᱜᱚᱫ ᱛᱟᱞᱟᱝ ᱢᱮ, ᱪᱮᱫ ᱞᱮᱠᱟ ᱢᱮᱱᱟᱜ ᱠᱟᱜ ᱢᱮᱭᱟ? ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱦᱤᱡᱩᱜ ᱢᱮ, ᱦᱤᱡᱩᱜ ᱢᱮ, ᱚᱸᱰᱮ ᱦᱤᱡᱩᱜ ᱢᱮ᱾ ᱚᱠᱟᱭᱱᱟᱭ? ᱟᱨ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ? ᱢᱟᱨᱠᱤᱣᱟᱥ, ᱦᱟᱭ ᱵᱟᱭ, ᱦᱟᱭ ᱵᱟᱭ᱾ ᱟᱪᱪᱷᱟ, ᱤᱢᱳᱡᱤ ᱠᱩᱞ ᱠᱟᱜ ᱛᱟᱵᱚᱱᱟ ᱢᱟᱨᱠᱤᱣᱟᱥ ᱵᱟᱭ᱾ ᱤᱭᱟᱹ ᱠᱚ ᱵᱟᱠᱚ ᱥᱚᱡᱽᱡᱚᱭᱟ ᱟᱨ ᱚᱱᱟ ᱠᱚᱨᱮ ᱠᱚ ᱤᱭᱟᱹ ᱜᱚᱫ ᱠᱟᱜᱼᱟ᱾ ᱟᱨ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ? ᱦᱟᱺᱰᱤ ᱠᱚ ᱧᱩ ᱠᱮᱫᱟ, ᱚᱱᱛᱮ ᱠᱚ ᱪᱟᱞᱟᱜ ᱠᱟᱱᱟ᱾ ᱵᱟᱲᱟᱭ ᱜᱮ᱾ ᱵᱟᱵᱟᱨᱮ᱾ ᱪᱟᱞᱟᱜ ᱠᱟᱱᱟ᱾ ᱟᱢ ᱛᱮᱧᱟᱝ ᱦᱮᱡ ᱞᱮᱱᱟ, ᱟᱢ ᱛᱮᱧᱟᱝ᱾ ᱚ, ᱤᱧ ᱛᱮᱧᱟᱝ᱾ ᱦᱮᱸ, ᱞᱟᱹᱜᱤᱫ ᱚᱞ ᱵᱟᱲᱟ ᱠᱮᱫᱟ ᱵᱟᱥ᱾ ᱫᱮ ᱪᱟᱞᱟᱣ, ᱫᱮ ᱧᱮᱞ ᱫᱟ, ᱚᱠᱟᱴᱟᱜ ᱦᱮᱱᱟᱭ ᱪᱮ ᱵᱟᱹᱱᱩᱭ ᱪᱮ᱾ ᱦᱮᱸ, ᱚᱱᱟ ᱛᱟᱞᱟ ᱨᱮᱱᱟᱜ᱾ ᱨᱚᱵᱤ ᱠᱚᱲᱟ᱾ ᱟᱢ ᱧᱩᱛᱩᱢ᱾ ᱨᱚᱵᱤ ᱢᱩᱨᱢᱩ᱾ ᱨᱚᱵᱤ ᱛᱟᱭ ᱧᱩᱛᱩᱢ᱾ ᱦᱮᱸ᱾ ᱪᱮᱫ ᱮᱢ ᱪᱤᱠᱟᱹᱭᱫᱟ? ᱠᱚᱢᱮᱱᱴ ᱨᱮ ᱞᱟᱹᱭ ᱛᱟᱵᱚᱱ ᱢᱮ, ᱦᱮᱡ ᱮᱱᱟᱢ ᱛᱚ᱾ ᱱᱚᱜᱼᱚᱭ ᱛᱚ ᱠᱚᱢᱮᱱᱴ ᱠᱟᱜᱼᱟ᱾ ᱦᱩᱲᱩ ᱜᱮᱞᱮ ᱪᱟᱵᱟᱭᱮᱱᱟ᱾ ᱦᱮᱸ, ᱦᱩᱲᱩ ᱜᱮᱞᱮ ᱪᱟᱵᱟᱭᱮᱱᱟ᱾ ᱜᱮᱫ ᱦᱚᱴᱚ ᱠᱟᱹᱧᱟ, ᱦᱤᱡᱩᱜ ᱢᱮ, ᱜᱮᱫ ᱦᱚᱴᱚ ᱠᱟᱢ ᱛᱷᱚᱲᱟ᱾ ᱜᱮᱞ ᱪᱟᱵᱟᱭᱮᱱᱟ᱾ ᱜᱮᱞᱮ ᱪᱟᱵᱟᱭᱮᱱᱟ᱾ ᱚ, ᱵᱚᱞᱮ ᱟᱨᱠᱤ ᱦᱩᱲᱩ ᱜᱮᱫ ᱪᱟᱵᱟᱭᱮᱱᱟ᱾ ᱦᱮᱸ, ᱟᱪᱪᱷᱟ, ᱦᱩᱲᱩ ᱜᱮᱫ ᱪᱟᱵᱟᱭᱮᱱᱟ, ᱚᱱᱟᱭ ᱞᱟᱹᱭᱫᱟ᱾ ᱟᱪᱪᱷᱟ, ᱦᱩᱲᱩ ᱜᱮᱫ ᱫᱚ ᱪᱟᱵᱟᱭᱮᱱᱟ, ᱟᱹᱞᱩ ᱨᱚᱦᱚᱭ ᱦᱚᱸ ᱪᱟᱵᱟᱭᱮᱱᱟ᱾ ᱦᱚᱨ ᱦᱚᱴᱚ ᱠᱟᱢ᱾ ᱟᱹᱞᱩ ᱚᱨ ᱦᱤᱡᱩᱜ ᱢᱮ, ᱟᱹᱞᱩ ᱚᱨ᱾ ᱦᱚᱴᱚ ᱠᱟᱜ ᱟᱹᱧ᱾ ᱪᱮᱫᱠᱟ ᱟᱞᱮ ᱥᱮᱱᱟᱜ ᱟᱹᱞᱩ ᱚᱨ, ᱚᱨ ᱞᱟᱜᱟᱭᱟᱢ᱾ ᱟᱢ ᱛᱮ ᱦᱳᱲᱳ ᱜᱮᱞ, ᱦᱳᱲᱳ ᱜᱮᱫ ᱵᱚᱞᱮ ᱟᱨᱠᱤ, ᱦᱳᱲᱳ ᱜᱮᱫ ᱪᱟᱵᱟᱭᱮᱱᱟ᱾ ᱦᱳᱲᱳ ᱜᱮᱞ᱾ ᱦᱳᱲᱳ ᱜᱮᱞ ᱪᱟᱵᱟᱭᱮᱱᱟ ᱛᱚ᱾ ᱟᱨ ᱪᱮᱫ ᱮᱢ ᱪᱤᱠᱟᱹᱭᱮᱫᱟ? ᱠᱚᱢᱮᱱᱴ ᱨᱮ ᱞᱟᱹᱭ ᱛᱟᱵᱚᱱ ᱢᱮ᱾ ᱞᱟᱭᱤᱵᱷ ᱨᱮ ᱛᱮᱦᱮᱧ ᱫᱚᱢ ᱦᱮᱡ ᱠᱟᱜ ᱞᱮᱠᱷᱟᱱ ᱧᱟᱢ ᱠᱟᱜ ᱞᱤᱧᱟᱢ᱾ ᱪᱮᱫ ᱮᱢ ᱪᱤᱠᱟᱹᱭᱮᱫᱟ ᱞᱟᱹᱭ ᱢᱮ᱾ ᱟᱨ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ᱾ ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱟᱨ ᱪᱮᱫ ᱞᱮᱠᱟ ᱨᱮᱭᱟᱲ ᱠᱟᱱᱟ ᱟᱯᱮ ᱥᱮᱫ? ᱠᱚᱢᱮᱱᱴ ᱨᱮ ᱞᱟᱹᱭ ᱛᱟᱵᱚᱱ ᱯᱮ ᱡᱚᱞᱫᱤ ᱡᱚᱞᱫᱤ᱾ ᱟᱨ ᱟᱞᱮ ᱥᱮᱫ ᱫᱚ ᱟᱹᱰᱤ ᱡᱟᱹᱥᱛᱤ ᱜᱮ ᱨᱮᱭᱟᱲ ᱠᱟᱱᱟ᱾ ᱟᱨ ᱵᱟᱨ ᱯᱮ ᱫᱤᱱ ᱯᱚᱨ ᱞᱟᱭᱤᱵᱷ ᱨᱮ ᱵᱟᱹᱞᱤᱧ ᱦᱮᱡ ᱫᱟᱲᱮ ᱟᱠᱟᱫᱼᱟ, ᱚᱠᱛᱚ ᱵᱟᱹᱞᱤᱧ ᱧᱟᱢᱮᱫ ᱠᱟᱱᱟ᱾ ᱚᱱᱟᱛᱮ ᱛᱤᱦᱤᱧ ᱫᱚ ᱚᱲᱟᱜ ᱨᱮᱜᱮ ᱦᱮᱱᱟᱜ ᱟᱠᱟᱫ ᱞᱤᱧᱟ᱾ ᱛᱤᱦᱤᱧ ᱫᱚ ᱚᱠᱛᱚ ᱞᱤᱧ ᱧᱟᱢ ᱠᱟᱜᱼᱟ, ᱛᱤᱦᱤᱧ ᱫᱚ ᱟᱯᱮ ᱥᱟᱛᱮ ᱜᱚᱞᱯᱚ ᱞᱟᱹᱜᱤᱫ ᱞᱤᱧ ᱫᱩᱲᱩᱵ ᱠᱟᱱᱟ ᱵᱟᱱᱟ ᱦᱚᱲ᱾ ᱟᱨ ᱡᱚᱞᱫᱤ ᱡᱚᱞᱫᱤ ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱥᱟᱱᱟᱢ ᱠᱚᱜᱮ ᱥᱟᱹᱜᱩᱱ ᱛᱤᱠᱤᱱ, ᱥᱟᱹᱜᱩᱱ ᱟᱹᱭᱩᱵ᱾ ᱥᱟᱹᱜᱩᱱ ᱛᱟᱨᱟᱥᱤᱧ᱾ ᱥᱟᱹᱜᱩᱱ ᱛᱟᱨᱟᱥᱤᱧ᱾ ᱦᱮᱸ, ᱛᱟᱨᱟᱥᱤᱧ, ᱵᱟᱭ ᱵᱟᱲᱟᱭᱟ᱾ ᱛᱟᱨᱟᱥᱤᱧ᱾ ᱦᱮᱸ, ᱡᱟᱭᱦᱳᱠ, ᱡᱟᱭᱦᱳᱠ᱾ ᱛᱚ, ᱢᱚᱪᱟ ᱨᱚᱦᱚᱲᱚᱜ ᱠᱟᱱᱟ ᱵᱟᱝ, ᱟᱹᱲᱤᱥ ᱜᱮ ᱟᱹᱭᱠᱟᱹᱣᱟ ᱢᱟᱡᱷᱮ ᱢᱚᱫᱽᱫᱷᱮ᱾ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ, ᱟᱨ ᱟᱯᱮ ᱥᱮᱫ ᱪᱮᱫ ᱞᱮᱠᱟ ᱨᱮᱭᱟᱲ ᱠᱟᱱᱟ ᱥᱮ ᱵᱟᱝ, ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱟᱨ ᱟᱯᱮ ᱥᱮᱱᱟᱜ ᱢᱟᱱᱮ ᱠᱟᱹᱢᱤ ᱠᱚᱯᱮ ᱪᱮᱫ ᱥᱟᱢᱴᱟᱣ ᱵᱟᱲᱟ ᱠᱮᱫᱟ ᱥᱮ ᱵᱟᱝ, ᱠᱚᱢᱮᱱᱴ ᱨᱮ ᱞᱟᱹᱭ ᱛᱟᱵᱚᱱ ᱯᱮ ᱡᱚᱞᱫᱤ ᱡᱚᱞᱫᱤ᱾ ᱚᱠᱚᱭ ᱠᱟᱱᱟᱭ? ᱜᱷᱟᱱᱥᱮᱢ, ᱜᱷᱚᱱᱚᱥᱮᱢ, ᱜᱷᱚᱱᱚᱥᱮᱢ, ᱜᱷᱟᱱᱥᱮᱢ, ᱡᱟᱦᱟᱸ ᱥᱮ ᱜᱷᱟᱱᱥᱮᱢ, ᱜᱷᱟᱱᱥᱮᱢ᱾ ᱪᱮᱫ ᱞᱮᱠᱟ ᱧᱩᱛᱩᱢ ᱚᱞ ᱠᱟᱜ ᱛᱟᱢᱟ? ᱢᱚᱡᱽ ᱧᱩᱛᱩᱢ ᱫᱚᱦᱚᱭ ᱛᱟᱢ, ᱢᱚᱡᱽ ᱧᱩᱛᱩᱢ᱾ ᱵᱟᱝ ᱵᱩᱡᱷᱟᱹᱜ ᱪᱮᱫ ᱞᱮᱠᱟ ᱧᱩᱛᱩᱢ ᱚᱞ ᱠᱟᱫᱟ᱾ ᱵᱟᱹᱧ ᱵᱩᱡᱷᱟᱹᱣ ᱴᱷᱤᱠ ᱠᱟᱫᱟ᱾ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ᱾ ᱜᱷᱟᱱᱥᱮᱢ ᱱᱟᱱ ᱰᱤᱞᱤᱴ ᱠᱮᱫ ᱛᱟᱭᱟ ᱥᱮ? ᱦᱟᱭᱤᱰ ᱠᱮᱫ᱾ ᱢᱟᱨᱠᱤᱭᱩᱥ ᱥᱮ ᱚᱠᱚᱭ ᱠᱟᱱᱟᱭ? ᱢᱟᱨᱠᱟᱥ ᱥᱚᱨᱮᱱ ᱠᱚᱢᱮᱱᱴ ᱠᱟᱱ ᱛᱟᱦᱮᱱᱟ, ᱟᱵᱮᱱ ᱫᱚ ᱵᱟᱝᱞᱟ ᱵᱮᱱ ᱵᱟᱰᱟᱭᱟ? ᱦᱮᱸ, ᱪᱮᱫᱟᱜ ᱵᱟᱹᱞᱤᱧ ᱵᱟᱰᱟᱭᱟ? ᱵᱟᱰᱟᱭ ᱜᱮᱭᱟᱞᱤᱧ, ᱵᱟᱝᱞᱟ ᱛᱮᱦᱚᱸ ᱠᱚᱢᱮᱱᱴ ᱛᱟᱵᱚᱱ ᱢᱮ, ᱚᱥᱩᱵᱤᱫᱷᱟ ᱵᱟᱹᱱᱩᱜᱼᱟ᱾ ᱵᱟᱰᱟᱭ ᱜᱮᱭᱟᱞᱤᱧ᱾ ᱵᱟᱝᱞᱟ ᱨᱮᱱ ᱠᱟᱱ ᱜᱮᱭᱟᱞᱤᱧ ᱛᱚ, ᱟᱹᱞᱤᱧ ᱫᱚ ᱳᱭᱮᱥᱴ ᱵᱮᱝᱜᱚᱞ ᱨᱮᱱ ᱠᱟᱱ ᱜᱮᱭᱟᱞᱤᱧ᱾ ᱟᱹᱞᱤᱧ ᱫᱚ ᱵᱟᱝᱞᱟ ᱫᱤᱥᱚᱢ ᱨᱮᱱ ᱠᱟᱱᱟᱞᱤᱧ᱾ ᱵᱟᱝᱞᱟ ᱨᱮᱱ ᱠᱟᱱ ᱜᱮᱭᱟᱞᱤᱧ, ᱠᱚᱢᱮᱱᱴ ᱛᱟᱵᱚᱱ ᱢᱮ ᱵᱟᱝᱞᱟ ᱛᱮᱜᱮ᱾ ᱵᱟᱝᱞᱟ ᱛᱮ ᱠᱚᱢᱮᱱᱴ ᱛᱟᱵᱚᱱ ᱢᱮ᱾ ᱡᱮ ᱠᱚᱱᱚᱢ ᱫᱟᱲᱮᱭᱟᱜ ᱱᱤᱡᱮ ᱠᱚᱢᱮᱱᱴ ᱵᱟᱝᱞᱟ ᱛᱮ᱾ ᱵᱟᱝᱞᱟ ᱛᱮᱢ ᱫᱟᱲᱮᱭᱟᱜ ᱠᱷᱟᱱ ᱵᱟᱝᱞᱟ ᱛᱮ ᱠᱚᱢᱮᱱᱴ ᱛᱟᱵᱚᱱ ᱢᱮ, ᱠᱳᱱᱳ ᱚᱥᱩᱵᱤᱫᱷᱟ ᱫᱚ ᱵᱟᱝ ᱠᱟᱱᱟ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱟᱭᱢᱟ ᱟᱭᱢᱟ ᱥᱟᱨᱦᱟᱣ᱾ ᱩᱥᱟᱹᱨᱟ ᱛᱮ ᱠᱚᱢᱮᱱᱴ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱞᱟᱹᱭ ᱛᱟᱵᱚᱱ ᱯᱮ᱾ ᱟᱨ ᱛᱮᱦᱮᱧ ᱫᱚ ᱟᱯᱮ ᱥᱟᱛᱮ ᱜᱚᱞᱯᱷᱚ ᱞᱟᱹᱜᱤᱫ ᱤᱧ ᱫᱩᱲᱩᱵ ᱠᱟᱱᱟ, ᱠᱚᱢᱮᱱᱴ ᱛᱟᱵᱚᱱ ᱯᱮ ᱡᱚᱞᱫᱤ ᱡᱚᱞᱫᱤ᱾ ᱟᱨ ᱪᱮᱫ ᱞᱮᱠᱟ ᱦᱮᱱᱟᱜ ᱟᱠᱟᱫ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱫᱤᱠᱩ ᱠᱟᱱᱟᱭ ᱛᱚ? ᱦᱚᱲ ᱠᱟᱱᱟᱭ᱾ ᱢᱟᱫᱮ ᱢᱟᱫᱮ ᱫᱟᱭ ᱠᱚ᱾ ᱟᱪᱪᱷᱟ, ᱜᱷᱚᱱᱚᱥᱭᱟᱢ ᱡᱤ, ᱜᱷᱚᱱᱚᱥᱭᱟᱢ᱾ ᱜᱷᱚᱱᱚᱥᱭᱟᱢ ᱡᱤ, ᱱᱟᱯᱟᱭ ᱱᱟᱯᱟᱭ ᱠᱚᱢᱮᱱᱴ ᱛᱟᱵᱚᱱ ᱢᱮ, ᱟᱹᱣᱲᱤ ᱜᱮ ᱟᱞᱚᱯᱮ ᱠᱚᱢᱮᱱᱴ ᱛᱟᱵᱚᱱᱟ, ᱟᱨ ᱵᱟᱠᱷᱟᱡ ᱠᱚᱢᱮᱱᱴ ᱞᱮᱠᱷᱟᱡ ᱫᱚᱠᱚ ᱠᱤᱱᱛᱩ ᱟᱢᱟᱜ ᱨᱤᱯᱳᱨᱴ ᱮᱠᱫᱚᱢ ᱯᱩᱨᱟᱹ ᱟᱢᱟᱜ ᱡᱤᱢᱮᱞ ᱟᱭᱰᱤᱧ ᱴᱨᱮᱠ ᱛᱟᱢᱟ ᱠᱤᱱᱛᱩ᱾ ᱟᱹᱣᱲᱤ ᱜᱮ ᱫᱚ ᱟᱞᱚᱯᱮ ᱨᱤᱯᱳᱨᱴ, ᱟᱞᱚᱯᱮ ᱟᱢ ᱦᱚᱸ ᱦᱚᱲ ᱦᱚᱯᱚᱱ ᱠᱟᱱ ᱜᱮᱭᱟ, ᱟᱹᱞᱤᱧ ᱦᱚᱸᱞᱤᱧ ᱦᱚᱲ ᱦᱚᱯᱚᱱ ᱠᱟᱱ ᱜᱮᱭᱟ᱾ ᱟᱢ ᱟᱹᱣᱲᱤ ᱜᱮ ᱫᱚ ᱟᱞᱚᱢ ᱠᱚᱢᱮᱱᱴᱟ᱾ ᱠᱚᱢᱮᱱᱴ ᱠᱷᱟᱡ ᱫᱚ ᱱᱟᱯᱟᱭ ᱱᱟᱯᱟᱭ ᱛᱮ ᱠᱚᱢᱮᱱᱴ ᱢᱮ, ᱟᱨ ᱵᱟᱠᱷᱟᱡ ᱫᱚ ᱞᱟᱭᱤᱠ ᱨᱮᱫᱚ ᱟᱞᱚᱢ ᱦᱤᱡᱩᱜᱼᱟ᱾ ᱟᱨ ᱦᱚᱲ ᱦᱚᱯᱚᱱ ᱠᱟᱱ ᱜᱮᱭᱟᱢ, ᱴᱷᱤᱠ ᱜᱮᱭᱟ᱾ ᱟᱨ ᱟᱢᱟᱜ ᱟᱭᱰᱤ ᱟᱢᱤᱧ ᱯᱤᱱ ᱫᱚᱦᱚᱭᱮᱫ ᱛᱟᱢᱟ, ᱛᱟᱭᱱᱚᱢ ᱛᱮᱧ ᱧᱮᱞ ᱢᱮᱭᱟ ᱦᱟᱸᱜ᱾ ᱢᱮᱱᱰᱚ ᱫᱮ ᱯᱨᱚᱰᱤᱭᱩᱥᱟᱨ᱾ ᱦᱚᱲ ᱦᱚᱯᱚᱱ ᱦᱚᱲ ᱠᱟᱱᱟᱭᱮᱢ, ᱦᱚᱲ ᱞᱮᱠᱟᱱ ᱦᱚᱲ ᱠᱟᱱᱟᱢ ᱫᱚ, ᱦᱚᱲ ᱠᱟᱱᱟᱢ, ᱡᱚᱛᱚ ᱦᱚᱲ ᱵᱚᱱ ᱦᱚᱲ ᱠᱟᱱᱟ ᱵᱚᱱ᱾ ᱟᱢ ᱫᱚ ᱦᱚᱲ ᱫᱚ ᱚᱱᱠᱟ, ᱦᱚᱲ ᱫᱚ ᱚᱱᱠᱟᱢ ᱠᱚᱢᱮᱱᱴ ᱟᱠᱚ ᱠᱟᱱᱟ᱾ ᱦᱮᱸ? ᱟᱢ ᱫᱚ ᱦᱚᱲ ᱡᱚᱱᱢᱚ ᱫᱚᱢ ᱵᱟᱝ ᱠᱟᱱ ᱛᱮ? ᱞᱟᱭᱤᱠ ᱨᱮᱢ ᱦᱮᱡ ᱠᱟᱱᱟ, ᱢᱚᱡᱽ ᱛᱮᱢ ᱠᱚᱢᱮᱱᱴᱟ᱾ ᱡᱚᱞᱫᱤ ᱡᱚᱞᱫᱤ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱪᱮᱫ ᱠᱚᱯᱮ ᱪᱤᱠᱟ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱵᱟᱝ, ᱤᱧ ᱫᱚ ᱚᱨᱚᱱ ᱠᱟᱢᱤᱝ, ᱚᱨᱚᱱ ᱠᱟᱢᱤᱝ᱾ ᱚᱨᱚᱱ ᱠᱟᱢᱤᱝ ᱫᱚ ᱪᱮᱫ ᱠᱟᱱᱟ? ᱟᱪᱪᱷᱟ, ᱢᱟᱨᱠᱤᱣᱟᱥ ᱥᱚᱨᱮᱱ ᱠᱚᱢᱮᱱᱴ ᱟᱠᱟᱫ ᱛᱟᱵᱚᱱᱟ, ᱟᱞᱮ ᱫᱚ ᱵᱟᱞᱮ ᱵᱟᱰᱟᱭᱟ, ᱥᱟᱱᱛᱟᱞᱤ ᱛᱮᱜᱮ ᱞᱮ ᱵᱟᱰᱟᱭᱟ᱾ ᱦᱮᱸ, ᱟᱞᱮ ᱫᱚ ᱥᱟᱱᱛᱟᱞᱤ ᱛᱮᱦᱚᱸ, ᱛᱟᱨᱯᱚᱨᱮ ᱵᱟᱝᱞᱟ ᱥᱮᱫ ᱞᱮ, ᱵᱮᱝᱜᱚᱞ ᱨᱮᱱ ᱠᱟᱱᱟᱞᱮ ᱛᱚ, ᱵᱮᱝᱜᱚᱞ ᱛᱮᱦᱚᱸ ᱞᱮ ᱨᱚᱲ ᱜᱮᱭᱟ᱾ ᱵᱟᱝᱞᱟ ᱨᱮᱱ ᱠᱟᱱᱟᱞᱤᱧ, ᱵᱟᱝᱞᱟ ᱛᱮᱦᱚᱸ᱾ ᱟᱨ ᱦᱤᱱᱫᱤ ᱫᱚ ᱱᱮᱛᱟᱨ ᱛᱮᱦᱤᱧ ᱜᱟᱯᱟ ᱫᱚ ᱥᱟᱱᱟᱢ ᱠᱚᱜᱮ ᱱᱚᱜᱼᱚᱭ ᱡᱮᱢᱚᱱ ᱢᱳᱵᱟᱭᱤᱞ ᱠᱚᱨᱮ ᱵᱚᱱ ᱧᱮᱞᱮᱫ ᱠᱟᱱ ᱜᱮᱭᱟ, ᱢᱩᱵᱷᱤ ᱠᱚᱦᱚᱸ ᱵᱚᱱ ᱧᱮᱞᱮᱫ ᱠᱟᱱ ᱜᱮᱭᱟ, ᱚᱱᱟ ᱠᱚ ᱧᱮᱞ ᱛᱮᱜᱮ ᱦᱤᱱᱫᱤ ᱫᱚ ᱞᱟᱹᱭ ᱛᱷᱚᱲᱟ ᱛᱷᱚᱲᱤ ᱱᱟᱥᱮ ᱱᱟᱥᱮ ᱵᱟᱲᱟᱭ ᱦᱩᱭᱩᱜ ᱠᱟᱱᱟ᱾ ᱵᱟᱲᱟᱭ ᱦᱩᱭᱩᱜ ᱠᱟᱱᱟ ᱵᱚᱞᱮ, ᱯᱩᱨᱟᱹᱯᱩᱨᱤ ᱫᱚ ᱵᱟᱹᱞᱤᱧ ᱵᱟᱲᱟᱭᱟ, ᱛᱚᱵᱮ ᱛᱷᱚᱲᱟ ᱛᱷᱚᱲᱤ ᱞᱤᱧ ᱵᱟᱲᱟᱭᱟ᱾ ᱟᱨ ᱵᱟᱝᱞᱟ ᱫᱚ ᱯᱩᱨᱟᱹᱯᱩᱨᱤ ᱜᱮᱞᱤᱧ ᱵᱟᱲᱟᱭᱟ᱾ ᱵᱟᱝᱞᱟ ᱫᱚ ᱟᱞᱮ ᱱᱚᱛᱮ ᱵᱟᱝᱞᱟ ᱛᱮᱜᱮ ᱠᱚ ᱨᱚᱲ ᱵᱟᱲᱟᱭᱟ ᱥᱟᱱᱟᱢ ᱜᱮ ᱵᱮᱥᱤᱨ ᱵᱷᱟᱜᱽ᱾ ᱚᱱᱟᱛᱮ ᱵᱟᱝᱞᱟ ᱫᱚ ᱥᱟᱱᱟᱢ ᱠᱚᱜᱮᱞᱤᱧ ᱵᱟᱲᱟᱭ ᱜᱮᱭᱟ᱾ ᱟᱹᱞᱤᱧ ᱫᱚ ᱵᱟᱝᱞᱟᱫᱮᱥ ᱨᱮᱱ ᱦᱚᱲ ᱠᱟᱱ ᱜᱮᱭᱟᱞᱤᱧ, ᱵᱟᱝᱞᱟ ᱛᱮᱜᱮ ᱠᱚᱢᱮᱱᱴ ᱟᱹᱞᱤᱧ ᱯᱮ, ᱛᱟᱣ ᱴᱷᱤᱠ ᱜᱮᱭᱟ᱾ ᱜᱷᱟᱱᱚᱥᱭᱟᱢ ᱡᱤ ᱠᱷᱨᱤᱥᱴᱟᱱ ᱠᱟᱱᱟᱢ? ᱦᱚᱲ ᱦᱚᱯᱚᱱ ᱟᱵᱟᱨ ᱠᱷᱨᱤᱥᱴᱟᱱ ᱮᱢ ᱪᱟᱞᱟᱣ ᱠᱟᱱᱟ? ᱠᱳᱱᱳ ᱵᱮᱯᱟᱨ ᱵᱟᱝ ᱠᱟᱱᱟ, ᱥᱟᱱᱟᱢ ᱦᱚᱲ ᱱᱤᱡᱮ ᱱᱤᱡᱮ ᱫᱷᱚᱨᱢᱚ ᱛᱟᱦᱮᱱ ᱜᱮᱭᱟ, ᱵᱟᱲᱟᱭ ᱜᱮᱭᱟᱵᱚᱱ᱾ ᱞᱟᱭᱤᱠ ᱨᱮᱢ ᱦᱮᱡ ᱠᱟᱱᱟ, ᱢᱚᱡᱽ ᱛᱮ ᱱᱟᱯᱟᱭ ᱛᱮ ᱞᱟᱭᱤᱠ ᱤᱭᱟᱹ ᱠᱚᱢᱮᱱᱴ ᱢᱮ᱾ ᱢᱚᱡᱽ ᱛᱮ ᱠᱚᱢᱮᱱᱴ ᱛᱟᱵᱚᱱ ᱢᱮ, ᱟᱹᱣᱲᱤ ᱜᱮ ᱟᱞᱚᱢ ᱠᱚᱢᱮᱱᱴ ᱛᱟᱵᱚᱱᱟ᱾ ᱟᱢ ᱦᱚᱸᱢ ᱦᱚᱲ ᱦᱚᱯᱚᱱ ᱠᱟᱱ ᱜᱮᱭᱟ, ᱟᱹᱞᱤᱧ ᱦᱚᱸᱞᱤᱧ ᱦᱚᱲ ᱦᱚᱯᱚᱱ ᱠᱟᱱ ᱜᱮᱭᱟ᱾ ᱫᱤᱠᱩ ᱩᱱᱠᱩ ᱡᱮ ᱩᱱᱠᱩ ᱦᱤᱱᱫᱤ ᱯᱮᱱᱫᱟ ᱡᱮ ᱡᱟᱦᱟᱱᱟᱜ ᱠᱚ ᱩᱱᱠᱩ ᱟᱹᱣᱲᱤ ᱡᱟ ᱜᱮᱢ ᱠᱚᱢᱮᱱᱴ ᱫᱟᱲᱮᱭᱟᱠᱚ ᱠᱚᱢᱮᱱᱴ ᱟᱠᱚ ᱢᱮ, ᱠᱤᱱᱛᱩ ᱦᱚᱲ ᱦᱚᱯᱚᱱ ᱫᱚ ᱚᱱᱠᱟ ᱫᱚ ᱮᱠᱫᱚᱢ ᱯᱷᱟᱞᱛᱩ ᱟᱞᱚᱯᱮ ᱠᱚᱢᱮᱱᱴ ᱟᱠᱚᱣᱟ᱾ ना रिपोर्टिंग से क्या है? IT center of this channel. ᱟᱹᱰᱤ ᱟᱹᱰᱤ ᱥᱟᱨᱦᱟᱣ ᱢᱟᱨᱠᱤᱣᱟᱥ᱾ ᱠᱚᱢᱮᱱᱴ ᱠᱟᱱ ᱛᱟᱵᱚᱱᱟ, ᱟᱹᱰᱤ ᱟᱹᱰᱤ ᱥᱟᱨᱦᱟᱣ᱾ ᱱᱟᱯᱟᱭ ᱜᱮ᱾ ᱟᱭᱢᱟ ᱟᱭᱢᱟ ᱥᱟᱨᱦᱟᱣ ᱵᱚᱭᱦᱟ ᱟᱢ ᱦᱚᱸ, ᱟᱨ ᱩᱥᱟᱹᱨᱟ ᱛᱮ, ᱪᱮᱫ ᱤᱧ ᱞᱟᱹᱭᱮᱫ ᱠᱟᱱ ᱛᱟᱦᱮᱸ? ᱟᱨ ᱥᱟᱱᱟᱢ ᱠᱚᱜᱮ ᱩᱥᱟᱹᱨᱟ ᱛᱮ ᱠᱚᱢᱮᱱᱴ ᱛᱟᱵᱚᱱ ᱯᱮ ᱪᱮᱫ ᱞᱮᱠᱟ ᱢᱮᱱᱟᱜ ᱯᱮᱭᱟ, ᱟᱨ ᱞᱟᱭᱤᱵᱷ ᱨᱮ ᱦᱮᱡ ᱞᱟᱹᱜᱤᱫ ᱛᱮ ᱟᱢ ᱦᱚᱸ, ᱟᱯᱮ ᱦᱚᱸ ᱥᱟᱱᱟᱢ ᱠᱚᱜᱮ ᱟᱭᱢᱟ ᱟᱭᱢᱟ ᱥᱟᱨᱦᱟᱣ᱾ ᱞᱟᱭᱤᱵᱷ ᱨᱮᱢ ᱦᱤᱡᱩᱜ ᱦᱤᱡᱩᱜ᱾ ᱦᱮᱸ᱾ ᱚᱠᱟ ᱠᱷᱚᱱ ᱠᱚᱢᱮᱱᱴ ᱮᱫ ᱠᱟᱱ ᱛᱟᱵᱚᱱᱟ ᱵᱟᱝ ᱞᱟᱹᱭ ᱞᱮᱠᱷᱟᱱ ᱟᱹᱰᱤ ᱱᱟᱯᱟᱭ ᱦᱩᱭᱩᱜᱼᱟ᱾ ᱪᱮᱠᱟᱞᱮ ᱵᱟᱲᱟᱭ ᱠᱮᱭᱟ? ᱦᱮᱸ, ᱚᱠᱟ ᱠᱷᱚᱱ ᱠᱚᱢᱮᱱᱴ ᱮᱫ ᱠᱟᱱᱟ? ᱛᱷᱚᱲᱟ ᱜᱟᱱ ᱞᱟᱹᱭ ᱞᱮᱠᱷᱟᱱ ᱱᱟᱯᱟᱭ ᱦᱩᱭᱩᱜᱼᱟ᱾ ᱠᱚᱢᱮᱱᱴ ᱜᱚᱫ ᱛᱟᱵᱚᱱ ᱢᱮ ᱩᱥᱟᱹᱨᱟ ᱩᱥᱟᱹᱨᱟ ᱛᱮ᱾ ᱟᱨ ᱪᱮᱫ ᱠᱚᱯᱮ ᱪᱤᱠᱟ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱹᱞᱤᱧ ᱫᱚ ᱛᱷᱚᱲᱟ ᱟᱭᱢᱟ ᱫᱤᱱ ᱯᱚᱨ ᱞᱟᱭᱤᱵᱷ ᱨᱮ ᱵᱟᱹᱞᱤᱧ ᱦᱮᱡ ᱫᱟᱲᱮ ᱠᱟᱱᱟ, ᱵᱚᱞᱮ, ᱟᱨ ᱠᱟᱹᱢᱤ ᱵᱮᱥᱛᱚ ᱛᱟᱦᱮᱸ ᱠᱟᱱᱟ, ᱚᱱᱟᱛᱮ ᱥᱮᱨᱚᱠᱚᱢ ᱞᱟᱭᱤᱵᱷ ᱨᱮ ᱵᱟᱹᱞᱤᱧ ᱦᱤᱡᱩᱜ ᱠᱟᱱ ᱛᱟᱦᱮᱸᱜᱼᱟ᱾ ᱟᱨ ᱛᱤᱦᱤᱧ ᱫᱚ ᱚᱲᱟᱜ ᱨᱮ ᱦᱮᱱᱟᱜ ᱠᱟᱫᱟ, ᱛᱤᱦᱤᱧ ᱫᱚ ᱞᱟᱭᱤᱵᱷ ᱨᱮ ᱦᱮᱡ ᱦᱩᱭ ᱠᱟᱱᱟ᱾ ᱟᱨ ᱡᱚᱞᱫᱤ ᱡᱚᱞᱫᱤ ᱠᱚᱢᱮᱱᱴ ᱛᱟᱵᱚᱱ ᱯᱮ, ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ᱾ ᱟᱨ ᱪᱮᱫ ᱞᱮᱠᱟ ᱟᱯᱮ ᱥᱮᱫ, ᱪᱮᱫ ᱞᱮᱠᱟ ᱨᱮᱭᱟᱲ ᱠᱟᱱᱟ ᱥᱮ ᱵᱟᱝ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱟᱨ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱠᱚᱢᱮᱱᱴ ᱜᱚᱫ ᱛᱟᱵᱚᱱ ᱯᱮ ᱡᱚᱞᱫᱤ ᱡᱚᱞᱫᱤ᱾ ᱟᱨ ᱟᱹᱞᱤᱧᱟᱜ ᱪᱮᱱᱮᱞ ᱨᱮ ᱡᱩᱫᱤ ᱯᱮ ᱱᱟᱣᱟ ᱜᱮ ᱠᱷᱟᱱ ᱥᱟᱵᱥᱠᱨᱟᱭᱤᱵ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ ᱟᱨ ᱟᱯᱮ ᱥᱮᱫ ᱨᱮᱭᱟᱲ ᱠᱟᱱᱟ ᱥᱮ ᱵᱟᱝ, ᱠᱚᱢᱮᱱᱴ ᱨᱮ ᱞᱟᱹᱭ ᱛᱟᱵᱚᱱ ᱯᱮ᱾ ᱟᱪᱪᱷᱟ, ᱢᱟᱨᱠᱮᱥ ᱥᱚᱨᱮᱱ ᱠᱚᱢᱮᱱᱴ ᱮᱫ ᱠᱟᱱ ᱛᱟᱵᱚᱱᱟᱭ, ᱵᱟᱨᱦᱮ ᱠᱷᱚ᱾ ᱥᱚᱨᱮᱱ ᱵᱚᱭᱦᱟ ᱠᱚᱢᱮᱱᱴ ᱮᱫᱟ, ᱵᱟᱨᱦᱮ ᱠᱚ᱾ ᱢᱟᱱᱮ, ᱵᱟᱝᱤᱧ ᱵᱩᱡᱷᱟᱹᱣ ᱞᱮᱫ ᱛᱟᱢᱟ, ᱪᱮᱫ ᱮᱢ ᱠᱚᱢᱮᱱᱴ ᱞᱮᱫ, ᱪᱮᱫ ᱮᱢ ᱞᱟᱹᱭ ᱦᱚᱪᱚ ᱠᱮᱫ ᱛᱟᱵᱚᱱᱟ? ᱢᱚᱡᱽ ᱛᱷᱚᱲᱟ ᱜᱟᱱ ᱱᱟᱯᱟᱭ ᱧᱚᱜ ᱛᱮ ᱞᱟᱹᱭ ᱛᱟᱵᱚᱱ, ᱠᱚᱢᱮᱱᱴ ᱛᱟᱵᱚᱱ ᱢᱮ᱾ ᱵᱟᱝᱤᱧ ᱵᱩᱡᱷᱟᱹᱣ ᱞᱮᱫ ᱛᱟᱢ, ᱵᱟᱨᱦᱮᱛ ᱠᱚ ᱥᱮ ᱪᱮᱫ ᱮᱢ ᱞᱟᱹᱭ ᱦᱚᱪᱚ ᱠᱮᱫᱟ? ᱥᱮ ᱵᱟᱨᱦᱮ ᱨᱮ ᱦᱮᱱᱟᱜ ᱠᱟᱜ ᱢᱮᱭᱟ ᱥᱮ ᱪᱮᱫ ᱮᱢ ᱢᱮᱱᱫᱟ? ᱥᱮ ᱵᱟᱨᱦᱮ ᱨᱮ ᱦᱮᱱᱟᱜ ᱠᱟᱜ ᱢᱮᱭᱟ, ᱵᱟᱝᱤᱧ ᱵᱩᱡᱷᱟᱹᱣ ᱞᱮᱫ ᱛᱟᱢᱟ᱾ ᱦᱮᱸ᱾ ᱢᱚᱡᱽ ᱛᱮ ᱛᱷᱚᱲᱟ ᱜᱟᱱ ᱠᱚᱢᱮᱱᱴ ᱛᱟᱵᱚᱱ ᱢᱮ, ᱢᱟᱨᱠᱤᱭᱟᱥ ᱵᱚᱭᱦᱟ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱛᱮ ᱠᱚᱢᱮᱱᱴ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱞᱟᱹᱭ ᱜᱚᱫ ᱛᱟᱵᱚᱱ ᱯᱮ᱾ ᱟᱨ ᱱᱮᱛᱟᱨ ᱠᱚ ᱫᱚ ᱵᱟᱨᱦᱮ ᱨᱮᱠᱚ ᱛᱟᱦᱮᱱ ᱜᱮᱭᱟ ᱛᱚ, ᱠᱟᱹᱢᱤ ᱠᱚ ᱪᱟᱞᱟᱜ ᱜᱮᱭᱟ ᱛᱚ᱾ ᱵᱟᱨᱦᱮᱛ ᱠᱷᱚᱡ ᱥᱮ ᱪᱮᱫ ᱮᱢ ᱞᱟᱹᱭᱫᱟ? ᱵᱟᱨᱦᱮᱛ ᱠᱷᱚᱡ, ᱵᱟᱨᱦᱮᱛ ᱠᱷᱚ᱾ ᱪᱮᱫ? ᱟᱨ ᱚᱠᱚᱭ ᱚᱠᱟ ᱠᱷᱚᱡ ᱯᱮ ᱧᱮᱞᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱹᱞᱤᱧᱟᱜ ᱞᱟᱭᱤᱵᱷ ᱚᱠᱚᱭ ᱚᱠᱟ ᱠᱷᱚᱡ ᱯᱮ ᱧᱮᱞᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ ᱩᱥᱟᱹᱨᱟ ᱛᱮ᱾ ᱟᱨ ᱞᱟᱭᱤᱵᱷ ᱨᱮ ᱡᱚᱭᱮᱱ ᱜᱚᱫᱚᱜ ᱛᱟᱵᱚᱱ ᱯᱮ ᱩᱥᱟᱹᱨᱟ ᱛᱮ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ᱾ ᱟᱨ ᱢᱤᱫᱴᱮᱡ ᱫᱚ ᱠᱟᱱᱟ ᱢᱟᱨᱠᱟᱥ ᱥᱚᱨᱮᱱ᱾ ᱵᱟᱭ, ᱵᱟᱭ, ᱵᱟᱭ᱾ ᱦᱮᱸ, ᱵᱟᱭ᱾ ᱢᱟᱨᱠᱟᱥ ᱥᱚᱨᱮᱱ, ᱵᱟᱭ᱾ ᱢᱚᱱᱫᱤᱨ ᱨᱮ ᱪᱮᱫ ᱰᱟᱹᱵᱽᱨᱟᱹᱜ ᱠᱟᱱᱟᱭ ᱥᱮ ᱪᱮᱫ ᱪᱤᱠᱟᱹᱭᱟ? ᱴᱷᱤᱠ ᱜᱮᱭᱟ, ᱪᱤᱱᱛᱟᱹ᱾ ᱰᱟᱹᱵᱽᱨᱟᱹᱜ ᱠᱟᱱᱟ ᱥᱮ ᱪᱮᱫ ᱪᱤᱠᱟᱹᱭᱟ ᱢᱚᱱᱫᱤᱨ? ᱵᱟᱹᱧ ᱰᱟᱹᱵᱽᱨᱟᱹ ᱞᱮᱱᱠᱷᱟᱱ ᱢᱚᱡᱽ ᱵᱟᱹᱧ ᱟᱹᱭᱠᱟᱹᱣᱟ᱾ ᱟᱨ ᱠᱩᱝᱠᱤ, ᱤᱧ ᱫᱚ ᱟᱢᱟᱜ ᱠᱟᱛᱷᱟ ᱫᱚ ᱵᱟᱹᱧ ᱞᱟᱹᱭᱫᱟ᱾ ᱢᱩᱱᱰᱨᱤ᱾ ᱢᱩᱱᱰᱨᱤ᱾ ᱢᱩᱱᱰᱨᱤ ᱰᱟᱹᱵᱽᱨᱟᱹᱜ ᱠᱟᱱᱟ ᱛᱚ᱾ ᱦᱮᱸ, ᱟᱨ ᱪᱮᱫ ᱪᱤᱠᱟᱹ ᱠᱟᱱᱟ? ᱰᱨᱮ? ᱚᱸᱰᱮ ᱦᱮᱱᱟᱭᱟ ᱠᱟᱫᱟ᱾ ᱟᱨ ᱫᱚ ᱰᱟᱹᱵᱽᱨᱟᱹᱜ ᱢᱮ᱾ ᱚᱲᱟᱜ ᱫᱚ ᱨᱮᱭᱟᱲ ᱧᱚᱜ ᱟᱹᱭᱠᱟᱹᱜ ᱠᱟᱱᱟ, ᱵᱟᱨᱦᱮ ᱠᱷᱚᱡ ᱫᱚ ᱢᱚᱡᱽ ᱜᱮ ᱟᱹᱭᱠᱟᱹᱜᱚᱜ᱾ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ, ᱟᱨ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱡᱚᱞᱫᱤ ᱡᱚᱞᱫᱤ ᱠᱚᱢᱮᱱᱴ ᱛᱟᱵᱚᱱ ᱯᱮ, ᱟᱨ ᱪᱮᱫ ᱞᱮᱠᱟ ᱦᱮᱱᱟᱜ ᱟᱠᱟᱫ ᱯᱮᱭᱟ, ᱚᱲᱟᱜ ᱠᱚᱨᱮ ᱦᱚᱸ ᱪᱮᱫ ᱞᱮᱠᱟ ᱦᱮᱱᱟᱜ ᱟᱠᱟᱫ ᱠᱚᱣᱟ, ᱠᱚᱢᱮᱱᱴ ᱨᱮ ᱞᱟᱹᱭ ᱛᱟᱵᱚᱱ ᱯᱮ ᱡᱚᱞᱫᱤ ᱡᱚᱞᱫᱤ᱾ ᱟᱹᱞᱤᱧ ᱫᱚ ᱱᱟᱯᱟᱭ ᱜᱮ ᱦᱮᱱᱟᱜ ᱟᱠᱟᱫ ᱞᱤᱧᱟ᱾ ᱛᱷᱚᱲᱟ ᱜᱟᱱ ᱵᱮᱥᱛᱚ ᱧᱚᱜ ᱞᱤᱧ ᱛᱟᱦᱮᱸ ᱠᱟᱱᱟ, ᱥᱮᱨᱚᱠᱚᱢ ᱫᱚ ᱞᱟᱭᱤᱵᱷ ᱨᱮ ᱵᱟᱹᱞᱤᱧ ᱦᱮᱡ ᱫᱟᱲᱮᱭᱟᱜ ᱠᱟᱱ ᱛᱟᱦᱮᱸᱜᱼᱟ᱾ ᱟᱨ ᱡᱚᱞᱫᱤ ᱡᱚᱞᱫᱤ ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ ᱛᱮ᱾ ᱫᱟᱠᱟ ᱠᱚ ᱡᱚᱢ ᱵᱟᱲᱟ ᱦᱩᱭᱱᱟ ᱥᱮ ᱵᱟᱝ? ᱠᱚᱢᱮᱱᱴ ᱨᱮ ᱞᱟᱹᱭ ᱛᱟᱵᱚᱱ ᱯᱮ᱾ ᱟᱞᱮ ᱫᱚ ᱫᱟᱠᱟ ᱠᱚᱞᱮ ᱡᱚᱢ ᱠᱮᱫᱟ, ᱟᱞᱮ ᱫᱚ ᱡᱚᱢ ᱵᱟᱲᱟ ᱦᱩᱭᱱᱟ᱾ ᱟᱨ ᱡᱚᱢ ᱠᱟᱛᱮ ᱜᱮ, ᱢᱟᱱᱮ, ᱪᱟᱹᱞᱩ ᱞᱟᱦᱟ ᱨᱮᱜᱮ ᱫᱟᱠᱟ ᱡᱚᱢ ᱫᱚ, ᱢᱟᱱᱮ, ᱪᱟᱹᱞᱩ ᱠᱟᱛᱮ ᱜᱮ ᱫᱟᱠᱟ ᱡᱚᱢ ᱫᱚ ᱦᱩᱭ ᱠᱟᱱᱟ᱾ ᱟᱪᱪᱷᱟ, ᱢᱟ ᱛᱚᱵᱮ᱾ ᱢᱟᱨᱠᱮᱞ ᱥᱚᱨᱮᱱ ᱠᱚ ᱢᱮᱱᱮᱫ ᱠᱟᱱ ᱛᱟᱵᱚᱱᱟ, ᱯᱟᱸᱪ ᱠᱟᱛᱷᱤᱭᱟ ᱥᱮ, ᱯᱟᱸᱪ ᱠᱟᱛᱷᱤᱭᱟ ᱥᱮ ᱪᱮᱫ ᱮᱢ ᱞᱟᱹᱭ ᱦᱚᱪᱚᱭᱮᱫᱟ? ᱢᱟᱱᱮ, ᱵᱟᱝ ᱤᱧ ᱵᱩᱡᱷᱟᱹᱣ ᱞᱮᱫ ᱛᱟᱢᱟ ᱡᱮ ᱪᱮᱫ ᱮᱢ ᱢᱮᱱ ᱦᱚᱪᱚᱭᱮᱫ ᱠᱟᱱ ᱛᱟᱵᱚᱱᱟ᱾ ᱵᱟᱝᱞᱟ ᱛᱮ ᱠᱚᱢᱮᱱᱴ ᱢᱮᱥᱮ, ᱵᱟᱝᱞᱟ ᱛᱮᱢ ᱵᱟᱲᱟᱭ ᱠᱷᱟᱱ ᱵᱟᱝᱞᱟ ᱛᱮ ᱠᱚᱢᱮᱱᱴ ᱢᱮ᱾ ᱦᱮᱸ ᱵᱟ, ᱦᱤᱱᱫᱤ ᱛᱮ ᱠᱚᱢᱮᱱᱴ ᱛᱟᱵᱚᱱ ᱢᱮ, ᱵᱟᱝᱞᱟ ᱦᱤᱱᱫᱤ ᱛᱮ ᱠᱚᱢᱮᱱᱴ ᱛᱟᱵᱚᱱ ᱢᱮ᱾ ᱱᱤᱭᱟᱹ ᱫᱚ ᱪᱮᱫ ᱛᱮᱢ ᱢᱮᱱ ᱦᱚᱪᱚᱭᱮᱫᱟ? ᱵᱟᱝ ᱵᱩᱡᱷᱟᱹᱜ ᱠᱟᱱ ᱛᱟᱢᱟ ᱪᱮᱫ ᱮᱢ ᱚᱞ ᱦᱚᱪᱚᱭᱮᱫᱟ᱾ ᱠᱟᱛᱷᱤᱭᱟ ᱥᱮ᱾ ᱟᱨ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱩᱥᱟᱹᱨᱟ ᱛᱮ ᱠᱚᱢᱮᱱᱴ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱞᱟᱹᱭ ᱛᱟᱵᱚᱱ ᱯᱮ᱾ ᱟᱨ ᱛᱤᱦᱤᱧ ᱠᱷᱚᱡ ᱫᱚ ᱫᱚᱭᱱᱤᱠ ᱨᱮ ᱞᱟᱭᱤᱵᱷ ᱨᱮ ᱦᱤᱡᱩᱜ ᱦᱩᱭᱩᱜᱼᱟ᱾ ᱟᱨ ᱫᱚᱭᱱᱤᱠ ᱨᱮ ᱚᱱᱠᱟ ᱞᱟᱭᱤᱵᱷ ᱨᱮ ᱦᱤᱡᱩᱜ ᱛᱟᱵᱚᱱᱟ᱾ ᱟᱹᱰᱤ ᱥᱟᱯᱳᱨᱴ ᱯᱮ ᱮᱢᱟ ᱞᱤᱧᱟ᱾ ᱟᱨ ᱟᱯᱮ ᱠᱚᱣᱟᱜ ᱪᱮᱱᱮᱞ ᱡᱩᱫᱤ ᱦᱮᱱᱟᱜ ᱛᱟᱯᱮ ᱠᱷᱟᱱ, ᱱᱟᱣᱟ ᱪᱮᱱᱮᱞ ᱠᱚ ᱠᱚᱢᱮᱱᱴ ᱛᱚ, ᱢᱟᱱᱮ, ᱟᱯᱮ ᱦᱚᱸ ᱥᱟᱯᱳᱨᱴ ᱮᱢᱟ ᱯᱮᱱᱟᱞᱤᱧ, ᱢᱟᱱᱮ, ᱥᱟᱯᱳᱨᱴ ᱞᱤᱧ ᱮᱢᱟ ᱯᱮᱭᱟ᱾ ᱟᱨ ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱟᱨ ᱚᱱᱠᱟ ᱜᱮ ᱥᱟᱯᱳᱨᱴ ᱮᱢᱟᱞᱤᱧ ᱯᱮ᱾ ᱟᱨ ᱚᱱᱠᱟ ᱜᱮ ᱦᱤᱡᱩᱜ ᱛᱟᱵᱚᱱ ᱯᱮ᱾ ᱟᱨ ᱡᱚᱞᱫᱤ ᱡᱚᱞᱫᱤ ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ ᱛᱮ᱾ ᱢᱟᱨᱠᱮᱥ ᱥᱚᱨᱮᱱ, ᱦᱮᱞᱳ᱾ ᱦᱮᱞᱳ ᱵᱚᱭᱦᱟ ᱢᱟᱨᱠᱮᱥ ᱥᱚᱨᱮᱱ, ᱢᱟᱱᱮ ᱪᱮᱫ, ᱚᱠᱟᱴᱟᱜ ᱞᱮᱝᱜᱩᱭᱮᱡᱽ ᱛᱮᱢ ᱠᱚᱢᱮᱱᱴ ᱮᱫ ᱠᱟᱱ ᱛᱟᱵᱚᱱᱟ, ᱵᱟᱝ ᱤᱧ ᱵᱩᱡᱷᱟᱹᱣᱮᱫ ᱛᱟᱵᱚᱱᱟ᱾ ᱦᱤᱱᱫᱤ ᱛᱮ ᱠᱚᱢᱮᱱᱴ ᱛᱟᱵᱚᱱ ᱢᱮ, ᱵᱟᱝᱠᱷᱟᱡ ᱵᱟᱝᱞᱟ ᱛᱮ, ᱵᱟᱝᱠᱷᱟᱡ ᱥᱟᱱᱛᱟᱲᱤ ᱛᱮ, ᱥᱮ ᱪᱮᱫ ᱮᱢ ᱢᱮᱱ ᱦᱚᱪᱚᱭᱮᱫ ᱠᱟᱱ ᱛᱟᱵᱚᱱᱟ ᱠᱚᱢᱮᱱᱴ ᱨᱮ? ᱛᱷᱚᱲᱟ ᱜᱟᱱ ᱯᱨᱚᱵᱞᱮᱢ ᱦᱩᱭᱩᱜ ᱠᱟᱱᱟ, ᱵᱟᱝ ᱤᱧ ᱵᱩᱡᱷᱟᱹᱣᱮᱫ ᱛᱟᱢᱟ ᱟᱢᱟᱜ ᱫᱚ᱾ ᱟᱢ ᱵᱟᱝᱞᱟ ᱛᱮᱢ ᱵᱟᱲᱟᱭᱟ ᱛᱚ, ᱵᱟᱝᱞᱟ ᱛᱮᱢ ᱵᱟᱲᱟᱭ ᱠᱷᱟᱡ ᱫᱚ ᱵᱟᱝᱞᱟ ᱛᱮᱜᱮ ᱠᱚᱢᱮᱱᱴ ᱢᱮ, ᱟᱨ ᱦᱤᱱᱫᱤ ᱛᱮᱢ ᱵᱟᱲᱟᱭ ᱠᱷᱟᱡ ᱫᱚ ᱦᱤᱱᱫᱤ ᱛᱮᱜᱮ ᱠᱚᱢᱮᱱᱴ ᱢᱮ᱾ ᱟᱢ ᱦᱤᱱᱫᱤ ᱛᱮ ᱠᱚᱢᱮᱱᱴ ᱛᱟᱵᱚᱱ ᱢᱮ᱾ ᱦᱮᱸ᱾ ᱚᱠᱟᱴᱟᱜ ᱞᱮᱝᱜᱩᱭᱮᱡᱽ ᱛᱮᱢ ᱠᱚᱢᱮᱱᱴ ᱫᱟ, ᱚᱱᱟ ᱠᱚᱫᱚ ᱵᱟᱝᱤᱧ ᱵᱟᱲᱟᱭᱟ᱾ ᱵᱟᱭ ᱵᱩᱡᱷᱟᱹᱣ ᱫᱟᱲᱮᱭᱟᱜᱼᱟ᱾ ᱵᱟᱝᱤᱧ ᱫᱟᱲᱮᱭᱟᱜ ᱢᱟᱱᱮ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱞᱟᱹᱭ ᱛᱟᱵᱚᱱ ᱯᱮ᱾ ᱦᱟᱸᱰᱮ ᱢᱳᱵᱟᱭᱤᱞ ᱦᱚᱸ ᱵᱟᱝ ᱤᱭᱟᱹ ᱱᱟ᱾ ᱦᱟᱸᱰᱮ ᱢᱳᱵᱟᱭᱤᱞ ᱦᱚᱸ ᱵᱟᱝ ᱪᱟᱨᱡᱽ, ᱵᱟᱝ, ᱟᱨ ᱪᱟᱨᱡᱽ ᱜᱮ ᱵᱟᱭ ᱦᱟᱛᱟᱣ ᱮᱫᱟ ᱚᱱᱟᱴᱟᱜ ᱨᱮ᱾ ᱵᱟᱭ ᱦᱟᱛᱟᱣ ᱮᱫᱟ᱾ ᱪᱟᱨᱡᱽ ᱦᱟᱛᱟᱣ ᱞᱮᱠᱷᱟᱱ ᱢᱤᱫᱴᱮᱡ ᱯᱷᱳᱱ ᱦᱟᱛᱟᱣ ᱦᱩᱭᱩᱜᱼᱟ, ᱠᱤᱨᱤᱧ ᱦᱩᱭᱩᱜᱼᱟ᱾ ᱦᱮᱸ, ᱟᱨ ᱢᱤᱫᱴᱮᱡ ᱯᱷᱳᱱᱮ ᱦᱟᱛᱟᱣᱟ, ᱡᱟᱹᱥᱛᱤ ᱯᱷᱳᱱ᱾ ᱱᱤᱭᱟᱹ ᱯᱷᱳᱱ ᱵᱟᱭ ᱪᱟᱨᱡᱽ ᱵᱟᱭ ᱥᱟᱵ ᱮᱫ ᱠᱟᱱ, ᱠᱤᱨᱤᱧ ᱦᱩᱭᱩᱜᱼᱟ ᱯᱷᱳᱱ᱾ ᱟᱵᱟᱨ ᱦᱟᱡᱟᱨᱴᱤ ᱯᱷᱳᱱ ᱮᱢ ᱦᱟᱛᱟᱣᱟ ᱥᱮ? ᱟᱨ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱠᱚᱢᱮᱱᱴ ᱞᱟᱹᱭ ᱛᱟᱵᱚᱱ ᱯᱮ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱩᱥᱟᱹᱨᱟ ᱛᱮ ᱠᱚᱢᱮᱱᱴ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ᱾ ᱟᱨ ᱟᱯᱮ ᱥᱮᱫ ᱪᱮᱫ ᱞᱮᱠᱟ ᱨᱮᱭᱟᱲ ᱠᱟᱱᱟ, ᱠᱚᱢᱮᱱᱴ ᱞᱟᱹᱭ ᱛᱟᱵᱚᱱ ᱯᱮ᱾ कमेंट कीजिए, कमेंट कीजिए, जल्दी जल्दी कमेंट कीजिए। और कैसे हो आप लोग, कमेंट में बताइए जल्दी जल्दी। ᱦᱤᱱᱫᱤ ᱛᱮ कमेंट कीजिए। ᱦᱤᱱᱫᱤ ᱛᱮ ᱮᱦᱚᱵ ᱮᱱ ᱛᱟᱵᱚᱱᱟ, ᱡᱚᱞᱫᱤ ᱠᱤᱡᱤᱭᱮ, ᱡᱚᱞᱫᱤ ᱠᱤᱡᱤᱭᱮ᱾ ᱦᱤᱱᱫᱤ ᱛᱮ ᱟᱯᱮ ᱠᱚᱢᱮᱱᱴ ᱫᱟᱲᱮᱭᱟᱜ ᱠᱟᱱᱟ ᱥᱮ ᱦᱤᱱᱫᱤ ᱛᱮᱜᱮ ᱨᱚᱲᱮᱫ ᱠᱟᱱ ᱛᱟᱵᱚᱱᱟ? ᱤᱧ ᱡᱟᱹᱥᱛᱤ ᱫᱚ ᱵᱟᱹᱧ ᱵᱟᱲᱟᱭ ᱛᱟᱵᱚᱱᱟ, ᱡᱟᱜᱮ ᱠᱚᱢᱮᱱᱴ, ᱡᱟᱜᱮᱧ ᱵᱟᱲᱟᱭ ᱛᱟᱵᱚᱱᱟ, ᱩᱱᱟᱹᱜ ᱟᱸᱴ ᱫᱚ ᱵᱟᱝ᱾ ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ ᱛᱮ, ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱪᱮᱫ ᱞᱮᱠᱟ ᱦᱮᱱᱟᱜ ᱟᱠᱟᱫ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ ᱡᱚᱞᱫᱤ ᱡᱚᱞᱫᱤ᱾ ᱟᱨ ᱠᱟᱹᱢᱤ ᱠᱚᱫᱚ ᱯᱮ ᱪᱟᱵᱟ ᱵᱟᱲᱟ ᱠᱮᱫ ᱛᱟᱵᱚᱱᱟ ᱥᱮ ᱵᱟᱝ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱦᱮᱡ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱹᱰᱤ ᱜᱷᱟᱹᱲᱤᱡ ᱞᱟᱭᱤᱵᱷ ᱨᱮ ᱟᱹᱰᱤ ᱜᱷᱟᱹᱲᱤᱡ ᱦᱩᱭᱱᱟ᱾ ᱴᱟᱭᱤᱢ ᱦᱚᱸ ᱦᱩᱭ ᱠᱟᱱᱟ᱾ ᱟᱹᱰᱤ ᱜᱷᱟᱹᱲᱤᱡ ᱦᱩᱭᱱᱟ᱾ ᱦᱩᱭᱩᱜ ᱠᱟᱱᱟ ᱟᱨ 1 ᱜᱷᱚᱱᱴᱟ᱾ ᱚᱲᱟᱜ ᱨᱮᱦᱚᱸ ᱠᱟᱹᱢᱤ ᱢᱮᱱᱟᱜ ᱟᱠᱟᱫ ᱛᱟᱹᱞᱤᱧᱟ᱾ ᱡᱚᱞᱫᱤ ᱡᱚᱞᱫᱤ ᱠᱟᱹᱢᱤ, ᱠᱟᱹᱢᱤ, ᱡᱚᱞᱫᱤ ᱡᱚᱞᱫᱤ ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ ᱛᱮ᱾ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱛᱤᱦᱤᱧᱟᱜ ᱞᱟᱭᱤᱵᱷ ᱵᱷᱤᱰᱤᱭᱳ ᱫᱚ ᱱᱚᱰᱮ ᱜᱮ ᱢᱩᱪᱟᱹᱫ ᱮᱱ ᱛᱟᱵᱚᱱᱟ᱾ ᱟᱵᱟᱨ ᱜᱟᱯᱟ ᱱᱤᱠᱟᱱ ᱵᱮᱲᱟ ᱥᱚᱢᱚᱭ ᱜᱮ ᱞᱟᱭᱤᱵᱷ ᱨᱮ ᱦᱤᱡᱩᱜ ᱦᱩᱭᱩᱜᱼᱟ᱾ ᱡᱚᱛᱚ ᱦᱚᱲ ᱯᱮ ᱦᱤᱡᱩᱜ ᱛᱟᱵᱚᱱᱟ ᱟᱨ ᱱᱟᱯᱟᱭ ᱱᱟᱯᱟᱭ ᱛᱮᱯᱮ ᱠᱚᱢᱮᱱᱴ ᱛᱟᱵᱚᱱᱟ, ᱚᱱᱠᱟ ᱜᱮ ᱥᱟᱯᱳᱨᱴ ᱮᱢᱟᱞᱤᱧ ᱯᱮ᱾ ᱟᱨ ᱟᱯᱮ ᱠᱚᱣᱟᱜ ᱪᱮᱱᱮᱞ ᱦᱚᱸ ᱢᱮᱱᱟᱜ ᱠᱮᱫ ᱠᱷᱟᱡ, ᱟᱹᱞᱤᱧ ᱦᱚᱸ ᱱᱟᱯᱟᱭ ᱱᱟᱯᱟᱭ ᱞᱮ ᱥᱟᱯᱳᱨᱴ ᱟᱯᱮᱭᱟ, ᱢᱟᱱᱮ ᱥᱟᱯᱳᱨᱴ ᱯᱮᱭᱟᱞᱤᱧ᱾ ᱟᱨ ᱡᱚᱞᱫᱤ ᱡᱚᱞᱫᱤ ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱚᱱᱠᱟ ᱜᱮᱯᱮ ᱦᱤᱡᱩᱜ ᱛᱟᱵᱚᱱᱟ ᱟᱨ ᱚᱱᱠᱟ ᱜᱮᱯᱮ ᱥᱟᱯᱳᱨᱴ ᱞᱤᱧᱟ᱾ ᱟᱨ ᱛᱮᱦᱮᱧᱟᱜ ᱞᱟᱭᱤᱵᱷ ᱵᱷᱤᱰᱤᱭᱳ ᱫᱚ ᱱᱚᱰᱮ ᱜᱮ ᱢᱩᱪᱟᱹᱫ ᱮᱱ ᱛᱟᱵᱚᱱᱟ᱾ ᱴᱟᱴᱟ, ᱟᱹᱰᱤ ᱜᱷᱟᱹᱲᱤᱡ ᱞᱟᱭᱤᱵᱷ ᱨᱮ ᱦᱮᱡ ᱦᱩᱭᱱᱟ᱾ ᱟᱨ ᱛᱮᱦᱮᱧᱟᱜ ᱞᱟᱭᱤᱵᱷ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱟᱭ ᱵᱟᱭ᱾